ᱱᱟᱝ ᱛᱷᱤᱛᱤ ᱪᱮᱬᱮ ᱵᱩᱨᱩ ᱪᱮᱛᱟᱱ ᱨᱮ, ᱫᱚᱨᱵᱟᱨ ᱵᱩᱨᱩ ᱪᱮᱛᱟᱱ ᱨᱮ, ᱫᱟᱭᱟ ᱜᱮ ᱫᱚ᱾ ᱜᱮᱨᱵᱟᱞᱟ ᱵᱩᱨᱩ ᱪᱮᱬᱮ ᱦᱚᱯᱚᱱ ᱫᱟᱭᱟ ᱜᱮ ᱫᱚ᱾ ᱱᱮᱢᱮᱛᱮ ᱦᱚᱸ ᱱᱮᱢᱟᱛᱮ ᱛᱟᱹᱨᱤ ᱨᱮ ᱛᱚᱣᱟ ᱢᱮ᱾ ᱪᱟᱞᱟᱛᱮ ᱦᱚᱸ ᱪᱟᱞᱟᱜ ᱯᱮ᱾ ᱪᱟᱞᱟᱛᱮ ᱦᱚᱸ ᱪᱟᱞᱟᱜ ᱯᱮ᱾ ᱦᱳᱭ, ᱚᱱᱟ ᱥᱮᱫᱟᱭ ᱞᱮ ᱥᱮᱨᱮᱧ ᱞᱮᱫ ᱛᱟᱦᱮᱸᱫ᱾ ᱱᱮᱢᱮᱛᱮ ᱦᱚᱸ ᱱᱮᱢᱟᱞᱮ ᱯᱮ ᱛᱤᱛᱤ᱾ ᱱᱮᱢᱮᱛᱮ ᱦᱚᱸ ᱱᱮᱢᱟᱞᱮ ᱯᱮ ᱛᱚᱣᱟ ᱫᱚ᱾ ᱪᱟᱞᱟᱛᱮ ᱦᱚᱸ ᱪᱟᱞᱟᱜ ᱯᱮ᱾ ᱟᱵᱚ ᱱᱤᱛᱚᱜ ᱪᱟᱞᱟᱛᱮ ᱦᱚᱸ ᱪᱟᱞᱟᱜ ᱯᱮ ᱛᱚᱣᱟ ᱫᱟᱦᱮ᱾ ᱟᱫᱚ ᱚᱱᱟᱜᱮ, ᱟᱫᱚ ᱱᱤᱛᱚᱜ ᱫᱚ ᱟᱫᱚ ᱱᱚᱜᱼᱚᱭ ᱚᱱᱟ ᱞᱟᱹᱜᱤᱫ ᱵᱚᱱ ᱫᱩᱲᱩᱵ ᱠᱟᱱᱟ ᱥᱮ ᱵᱟᱝ? ᱦᱳᱭ, ᱦᱳᱭ᱾ ᱟᱫᱚ ᱚᱱᱟᱜᱮ ᱱᱤᱛᱚᱜ ᱫᱚ ᱦᱟᱸᱜ ᱟᱫᱚ ᱦᱟᱱᱛᱮ ᱫᱚ ᱵᱟᱵᱚᱱ ᱞᱟᱹᱭ ᱤᱫᱤ ᱨᱮᱦᱚᱸ, ᱦᱳᱭ᱾ ᱱᱤᱛᱚᱜ ᱫᱚ ᱟᱫᱚ ᱦᱟᱸᱜ ᱠᱚ ᱯᱚᱭᱥᱟ ᱠᱚ ᱪᱟᱹᱞᱩᱜᱼᱟ, ᱟᱫᱚ ᱦᱟᱱᱛᱮ ᱵᱟᱵᱚ ᱟᱫᱚ ᱢᱤᱫ ᱵᱟᱨ ᱠᱷᱚᱛ ᱢᱟ ᱠᱟᱹᱴᱤᱡ ᱱᱤᱦᱟᱹᱛᱤ ᱛᱟᱦᱮᱱ ᱜᱮᱭᱟ, ᱧᱚᱜ ᱜᱮᱭᱟ᱾ ᱚᱱᱟ ᱵᱚᱠᱥ ᱠᱟᱹᱴᱤᱡ ᱵᱟᱵᱚᱱ ᱠᱷᱩᱞᱟᱹᱣ ᱧᱚᱜ ᱞᱮᱠᱷᱟᱱ ᱢᱟ ᱱᱟᱜ ᱵᱟᱭ ᱜᱟᱱᱚᱜ ᱠᱟᱱ ᱛᱟᱵᱚᱱᱟ ᱥᱮ᱾ ᱥᱚᱸᱜᱮ ᱢᱟ ᱱᱟᱜ ᱵᱟᱝ ᱜᱟᱱᱚᱜᱼᱟ᱾ ᱜᱟᱱ ᱜᱚᱫᱚᱜᱼᱟ, ᱵᱟᱝ ᱜᱟᱱᱚᱜᱼᱟ᱾ ᱦᱳᱭ, ᱚᱱᱟ ᱠᱚᱱᱴᱷᱚ ᱴᱟ ᱵᱟᱝ ᱡᱳᱨ ᱧᱚᱜᱟᱜ ᱟᱵᱚᱱ ᱵᱟᱠᱷᱟᱡ᱾ ᱤᱭᱟᱹ ᱴᱷᱤᱠ ᱜᱮᱭᱟ, ᱵᱤᱱ ᱦᱚᱪᱚᱭᱟ᱾ ᱵᱟᱝ, ᱩᱱ ᱠᱷᱚᱱ ᱫᱚ ᱥᱮᱨᱮᱧ ᱠᱷᱮᱨᱣᱟᱲ ᱦᱚᱯᱚᱱ ᱨᱮᱭᱟᱜ ᱠᱟᱹᱢᱤ ᱦᱚᱨᱟ ᱚᱱᱟ ᱛᱟᱦᱮᱸ ᱞᱮᱱ ᱚᱱᱟ ᱠᱟᱱ ᱜᱮᱭᱟ᱾ ᱟᱫᱚ ᱱᱤᱛ ᱠᱚᱨᱮᱱᱟᱜ ᱠᱟᱱᱟ ᱵᱟᱝ ᱠᱟᱱᱟ᱾ ᱦᱳᱭ, ᱦᱳᱭ, ᱦᱳᱭ᱾ ᱟᱵᱚ ᱵᱟᱵᱟ ᱠᱚ ᱚᱱᱟ ᱫᱚᱦᱚ ᱟᱹᱜᱩ ᱟᱠᱟᱫ ᱛᱮ ᱥᱮ᱾ ᱚᱱᱟ ᱟᱹᱫ ᱨᱮ ᱢᱮᱱᱟᱜᱼᱟ ᱥᱮ, ᱚᱱᱟ ᱡᱤᱱᱤᱥ ᱢᱟ᱾ ᱟᱸᱡᱚᱢ ᱛᱮ, ᱟᱸᱡᱚᱢ ᱛᱮ ᱚᱱᱟ ᱦᱟᱸᱜ᱾ ᱢᱮᱱᱟᱜ ᱜᱮᱭᱟ ᱱᱚᱰᱮ᱾ ᱵᱟᱭ ᱜᱟᱱᱚᱜ ᱠᱟᱱᱟ᱾ ᱡᱟᱦᱟᱱᱟᱜ ᱜᱮ ᱢᱤᱫᱴᱮᱱ ᱵᱚᱱ ᱞᱟᱲᱟ ᱧᱚᱜ ᱛᱟᱵᱚᱱᱟ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱜᱟᱱ ᱜᱚᱫᱚᱜ ᱨᱮᱦᱚᱸ ᱵᱟᱝ᱾ ᱮᱱ ᱨᱮᱦᱚᱸ ᱵᱚᱱ ᱜᱟᱱ ᱦᱚᱪᱚᱭᱟ᱾ ᱟᱫᱚ ᱵᱟᱝ ᱜᱟᱱ ᱠᱟᱛᱮ ᱜᱮ ᱵᱚᱱ ᱜᱟᱱ ᱦᱚᱪᱚᱭᱟ᱾ ᱠᱟᱛᱷᱟ ᱠᱚ ᱨᱮᱯᱮᱡ ᱪᱟᱵᱟᱭᱟ᱾ ᱦᱚᱸ, ᱢᱟ ᱮᱦᱚᱵ ᱛᱟᱞᱟᱝ ᱢᱮ᱾ ᱪᱤᱨᱩ ᱱᱟᱜᱟᱨ ᱢᱟ ᱯᱟᱹᱧᱪᱤ ᱠᱟᱛᱷᱟ ᱜᱮ ᱠᱚ ᱨᱮᱯᱮᱡ ᱠᱟᱱ, ᱠᱟᱛᱷᱟ ᱜᱮ ᱠᱚ ᱨᱮᱯᱮᱡ ᱪᱟᱵᱟ ᱠᱟᱱ᱾ ᱠᱟᱛᱷᱟ ᱜᱮ ᱠᱚ ᱨᱮᱯᱮᱡ ᱠᱟᱱ, ᱠᱟᱛᱷᱟ ᱜᱮ ᱠᱚ ᱨᱮᱯᱮᱡ ᱪᱟᱵᱟ ᱠᱟᱱ᱾ ᱪᱤᱨᱩ ᱱᱟᱜᱟᱨ ᱢᱟ ᱯᱟᱹᱧᱪᱤ ᱠᱚ, ᱠᱟᱛᱷᱟ ᱜᱮ ᱠᱚ ᱨᱮᱯᱮᱡ ᱠᱟᱱ᱾ ᱠᱟᱛᱷᱟ ᱜᱮ ᱠᱚ ᱨᱮᱯᱮᱡ ᱠᱟᱱ᱾ ᱞᱟᱛᱟᱨ ᱴᱚᱞᱟ ᱰᱚᱢ ᱠᱚᱲᱟ ᱜᱩᱴᱤ ᱠᱚ ᱟᱞᱟᱝ ᱜᱩᱴᱤ ᱠᱚ ᱪᱟᱯᱟᱞ ᱨᱮᱯᱮᱡ ᱠᱟᱱ᱾ ᱜᱩᱴᱤ ᱠᱚ ᱨᱮᱯᱮᱡ ᱠᱟᱱ, ᱜᱩᱴᱤ ᱠᱚ ᱪᱟᱯᱟᱞ ᱨᱮᱯᱮᱡ ᱠᱟᱱ᱾ ᱞᱟᱛᱟᱨ ᱴᱚᱞᱟ ᱰᱚᱢ ᱴᱚᱞᱟ ᱪᱮᱛᱱᱟ ᱴᱚᱞᱟ ᱟᱹᱰᱤ᱾ ᱞᱟᱛᱟᱨ ᱴᱚᱞᱟ ᱰᱚᱢ ᱫᱟᱯᱟᱞ ᱨᱮᱯᱮᱡ ᱠᱟᱱ᱾ ᱜᱩᱰᱤ ᱠᱚ ᱨᱮᱯᱮᱡ ᱠᱟᱱ, ᱜᱩᱰᱤ ᱠᱚ ᱫᱟᱯᱟᱞ ᱨᱮᱯᱮᱡ ᱠᱟᱱ᱾ ᱜᱩᱴᱤ ᱠᱚ ᱨᱮᱯᱮᱡ ᱠᱟᱱ᱾ ᱞᱟᱛᱟᱨ ᱴᱚᱞᱟ ᱢᱚᱠᱚᱞᱟ ᱜᱩᱰᱤ ᱠᱚ ᱨᱮᱯᱮᱡ ᱠᱟᱱ, ᱜᱩᱰᱤ ᱠᱚ ᱨᱮᱯᱮᱡ ᱠᱟᱱ᱾ ᱜᱩᱴᱤ ᱠᱚ ᱨᱮᱯᱮᱡ ᱠᱟᱱ, ᱜᱩᱴᱤ ᱠᱚ ᱨᱮᱯᱮᱡ ᱪᱟᱯᱟᱞ ᱠᱟᱱ᱾ ᱟᱫᱚ ᱱᱚᱣᱟ ᱨᱮᱢᱟ ᱠᱷᱟᱹᱯᱟᱹᱨᱤ ᱦᱩᱭᱱᱟ᱾ ᱟᱫᱚ ᱱᱟᱣᱟ ᱯᱟᱹᱨᱤ ᱵᱚᱱ ᱠᱷᱟᱹᱯᱟᱹᱨᱤ ᱧᱚᱜᱼᱟ᱾ ᱪᱮᱫᱟᱜ ᱮᱢ ᱡᱤᱠᱤᱜ ᱠᱟᱱᱟ? ᱦᱟᱯᱮ ᱟᱫᱚ ᱱᱤᱛᱚᱜ ᱫᱚ ᱟᱫᱚ ᱱᱟᱛᱮ ᱜᱟᱞᱚᱪ ᱵᱚᱱ ᱟᱨᱟᱢᱵᱚᱭᱟ᱾ ᱟᱨᱟᱢᱵᱚᱭᱟᱵᱚᱱ, ᱦᱳᱭ᱾ ᱟᱫᱚ ᱛᱷᱩᱛᱤ ᱠᱚᱫᱚ ᱟᱹᱰᱤ ᱠᱚ ᱛᱷᱩᱛᱤᱭᱟ᱾ ᱦᱳᱭ᱾ ᱟᱫᱚ ᱵᱚᱠ ᱠᱚᱢᱟ ᱵᱚᱱ ᱨᱟᱲᱟ ᱠᱟᱜᱼᱟ ᱵᱚᱱ, ᱠᱷᱩᱞᱟᱹᱣ ᱠᱟᱜᱼᱟ ᱵᱚᱱ᱾ ᱟᱫᱚ ᱢᱟᱥᱮ, ᱢᱟᱹᱡᱷᱤ ᱵᱟᱵᱟ ᱠᱚ, ᱱᱤᱛᱚᱜ ᱫᱚ ᱢᱟᱹᱡᱷᱤ ᱩᱯᱨᱩᱢ ᱵᱚ᱾ ᱦᱳᱭ᱾ ᱟᱯᱮ ᱫᱷᱤᱨᱮ ᱥᱩᱥᱛᱷᱮ, ᱞᱚᱜᱚᱱ ᱫᱚ ᱵᱟᱝᱟ᱾ ᱟᱵᱚ ᱱᱩᱭ ᱱᱟᱛᱮ ᱫᱩ᱾ ᱱᱟᱭᱠᱮ ᱵᱟᱵᱟ᱾ ᱚᱱᱟ ᱫᱚ ᱪᱮᱫ ᱪᱚ ᱜᱚᱢᱠᱮ ᱟᱹᱞᱤᱧᱟᱜ ᱜᱮ᱾ ᱵᱟᱝ᱾ ᱟᱫᱚ ᱦᱟᱱᱟ ᱢᱟ ᱧᱩᱨ ᱮᱱᱟ ᱪᱤᱠᱟᱹᱛᱮ? ᱚᱱᱟ ᱫᱚ ᱚᱱᱠᱟ ᱜᱚᱫᱚᱜ ᱜᱮᱭᱟ᱾ ᱱᱟᱭᱠᱮ ᱵᱟᱵᱟ ᱞᱟᱹᱭᱟ᱾ ᱦᱳᱭ᱾ ᱟᱢᱜᱮ ᱱᱟᱜ ᱚᱱᱟ ᱫᱚ ᱟᱛᱟᱝ ᱢᱮ, ᱛᱟᱨᱯᱚᱨᱮ ᱱᱚᱛᱮ ᱟᱢ ᱫᱚ ᱦᱳᱭ, ᱦᱳᱭ, ᱦᱳᱭ᱾ ᱵᱟᱝ, ᱟᱡ ᱞᱟᱹᱭᱟᱭ ᱠᱷᱟᱱ ᱟᱡ ᱮ ᱫᱟᱹᱲ ᱫᱟᱹᱲ ᱠᱚᱣᱟᱭ ᱥᱮ᱾ ᱦᱳᱭ᱾ ᱟᱡ ᱞᱟᱹᱭᱟᱭ᱾ ᱫᱟᱹᱲ ᱠᱚᱫᱚ᱾ ᱞᱟᱹᱭᱟᱭ᱾ ᱩᱱᱤ ᱵᱟᱵᱟ ᱦᱟᱲᱟᱢ ᱠᱟᱱᱟ᱾ ᱢᱟᱹᱡᱷᱤ᱾ ᱦᱳᱭ, ᱚᱱᱠᱟ ᱜᱚᱫᱚᱜ ᱜᱮᱭᱟ᱾ ᱟᱢᱜᱮ ᱮᱢᱟᱜ ᱢᱮ᱾ ᱪᱮᱫᱟᱜ ᱟᱫᱚᱢ ᱤᱫᱤ ᱦᱚᱪᱚ ᱟᱠᱚ? ᱚ, ᱱᱚᱰᱮ ᱫᱚ ᱥᱟᱵ ᱫᱚᱢ ᱥᱟᱵ ᱟᱠᱟᱫ᱾ ᱟᱹᱰᱤ ᱞᱚᱜᱚᱱᱤᱧ ᱟᱹᱜᱩᱭ ᱛᱟᱞᱟᱝᱟ ᱛᱚᱵᱮ᱾ ᱡᱚᱜᱚ᱾ ᱫᱷᱤᱨᱮ ᱥᱩᱥᱛᱷᱚ ᱚᱱᱟ ᱠᱚ ᱵᱟᱝ, ᱵᱟᱵᱚᱱ ᱮᱱᱮᱡ ᱫᱚ ᱥᱮᱨᱮᱧ ᱵᱟᱲᱟ ᱦᱟᱛᱟᱲ ᱧᱚᱜᱟᱜ ᱠᱷᱟᱱ ᱵᱟᱝ ᱜᱟᱱᱚᱜᱼᱟ? ᱜᱟᱱᱚᱜᱼᱟ᱾ ᱦᱮᱸ? ᱜᱟᱱᱚᱜᱼᱟ᱾ ᱢᱟᱥᱮ, ᱢᱟᱥᱮ, ᱢᱟᱥᱮ᱾ ᱢᱟᱥᱮ ᱵᱷᱟᱹᱭ, ᱛᱚᱵᱮ ᱮᱦᱚᱵ ᱜᱚᱫ ᱛᱟᱞᱟᱝ ᱢᱮ᱾ ᱥᱩᱫᱷᱩ ᱵᱷᱟᱹᱭ, ᱦᱮᱸ? ᱮᱦᱚᱵ ᱛᱟᱞᱟᱝ ᱢᱮ᱾ ᱭᱟ, ᱟᱢ ᱢᱤᱫ ᱫᱷᱟᱣ ᱮᱦᱚᱵ ᱞᱮᱢ᱾ ᱤᱧ ᱮᱦᱚᱵ ᱠᱮᱜᱼᱟ᱾ ᱵᱩᱨᱩ ᱵᱩᱨᱩ ᱪᱮᱛᱟᱱ ᱨᱮ, 12 ᱵᱩᱨᱩ ᱪᱮᱛᱟᱱ ᱨᱮ ᱭᱳ ᱦᱟᱭ᱾ ᱞᱟᱝ ᱛᱤᱛᱤ ᱪᱮᱬᱮ ᱦᱚᱯᱚᱱ ᱫᱟᱜ ᱟᱭᱟᱜᱮ ᱨᱟᱜᱟᱭᱚ ᱦᱟᱭ᱾ ᱥᱮᱨᱮᱧ ᱢᱮ, ᱠᱟᱵᱟ ᱠᱩᱵᱩᱢ ᱥᱮᱨᱮᱧᱟ? ᱦᱮᱸ, ᱩᱱᱤ ᱫᱚ ᱠᱟᱵᱟ ᱠᱩᱵᱩ ᱜᱮᱛᱚ᱾ ᱭᱟ, ᱵᱟᱝ, ᱵᱟᱝ ᱜᱮ᱾ ᱦᱟᱲᱟᱢ ᱦᱚᱸᱧ ᱦᱟᱲᱟᱢ ᱪᱟᱵᱟ ᱤᱫᱤᱭᱮᱱᱟ ᱥᱮ᱾ ᱦᱳᱭ᱾ ᱞᱟᱸᱜᱟ ᱜᱮᱢ ᱥᱮᱨᱮᱧ ᱠᱮᱫ ᱫᱚ᱾ ᱯᱩᱨᱟᱹ ᱞᱟᱸᱜᱟ ᱦᱚᱲ ᱞᱮᱠᱟ ᱫᱚ᱾ ᱨᱟᱹᱥᱠᱟᱹ ᱧᱚᱜ ᱛᱮᱢᱟ ᱵᱟᱢ ᱥᱮᱨᱮᱧ ᱞᱮᱫ᱾ ᱤᱧ ᱢᱟ ᱚᱱᱠᱟ ᱛᱮ ᱟᱹᱲᱤᱥ ᱞᱮ ᱥᱮᱨᱮᱧ᱾ ᱟᱫᱚ ᱤᱱᱟᱹᱜᱤᱧ ᱵᱟᱲᱟᱭᱟ ᱫᱚ, ᱵᱟᱹᱵᱩ ᱪᱮᱫ ᱮ ᱢᱮᱱᱟ᱾ ᱵᱟᱝ᱾ ᱦᱳᱭ, ᱚᱱᱠᱟᱱᱤᱡ ᱠᱟᱱ ᱜᱮᱭᱟ᱾ ᱯᱩᱥᱤ ᱠᱚᱧ ᱯᱟᱨᱚᱢ ᱟᱠᱟᱫ ᱛᱮ ᱥᱚᱭᱤᱧ ᱥᱮᱴᱮᱨ ᱟᱠᱟᱫ ᱫᱚ ᱱᱤᱛᱚᱜ᱾ ᱤᱱᱟᱹ ᱯᱚᱨᱮ ᱫᱟᱜ ᱮᱢ᱾ ᱤᱱᱟᱹ ᱛᱮᱜᱮ ᱞᱟᱝ ᱞᱟᱜᱟᱣᱟ ᱥᱮ? ᱥᱮᱨᱮᱧ ᱠᱚ ᱩᱭᱦᱟᱹᱨ ᱛᱟᱵᱚᱱ ᱯᱮ᱾ ᱭᱟ, ᱩᱭᱦᱟᱹᱨ ᱯᱮ, ᱢᱮ, ᱢᱮ, ᱢᱮ᱾ ᱦᱟᱛᱟᱣ ᱧᱟᱢ ᱯᱮ ᱚᱠᱟ ᱠᱚᱨᱮ? ᱛᱩᱲᱩ ᱛᱩᱠᱟ ᱫᱷᱩᱥᱩᱨ ᱠᱩᱰᱩ, ᱢᱟᱭᱟ ᱵᱟᱹᱲᱩ ᱯᱩᱝ ᱫᱟᱨᱮ ᱨᱮ, ᱵᱟᱹᱲᱩ ᱪᱚᱴᱚᱞᱟᱭᱟ ᱛᱟᱯᱟᱜᱟᱲ ᱨᱮ᱾ ᱢᱟᱭᱟ ᱵᱟᱹᱲᱩ ᱪᱚᱴᱚᱞᱟᱭᱟ ᱛᱟᱯᱟᱜᱟᱲ ᱨᱮ᱾ ᱵᱤᱡᱚᱭ ᱵᱟᱞᱮ ᱪᱟᱞᱟᱣ ᱫᱟᱲᱮᱭᱟᱜᱼᱟ᱾ ᱦᱳᱭ᱾ ᱦᱳᱭ᱾ ᱫᱩᱲᱩᱵ ᱢᱮᱭᱟ᱾ ᱠᱟᱱᱟᱞᱮ᱾ ᱵᱟᱝ, ᱚᱱᱠᱟ ᱜᱟᱱᱚᱜ ᱜᱮᱭᱟ ᱱᱟᱜ᱾ ᱜᱟᱱᱚᱜ ᱜᱮᱭᱟ᱾ ᱥᱚᱢᱟᱱ ᱥᱚᱢᱟᱱ ᱜᱮᱭᱟ ᱠᱤᱱ᱾ ᱦᱮᱸ ᱪᱚ᱾ ᱵᱟᱝ, ᱵᱟᱝ, ᱥᱚᱢᱟᱱ ᱜᱮᱭᱟ ᱠᱤᱱ᱾ ᱡᱟᱦᱟᱸ ᱜᱚᱫ ᱟᱠᱟᱱ ᱜᱮ ᱚᱱᱛᱮ ᱫᱚ᱾ ᱵᱟᱥ, ᱭᱟ, ᱩᱱᱤ ᱨᱟᱡᱽ ᱞᱮᱠᱟ ᱩᱭᱦᱟᱹᱨ ᱠᱟᱜ ᱠᱚᱣᱟ᱾ ᱦᱳᱭ᱾ ᱵᱟᱥ᱾ ᱟᱢ ᱫᱚ ᱢᱤᱫ ᱫᱷᱟᱣ ᱨᱮ ᱱᱚᱝᱠᱟ ᱴᱷᱤᱠ ᱠᱟᱜ ᱢᱮ᱾ ᱟᱵᱚᱣᱟᱜ ᱚᱠᱟ ᱞᱮᱠᱟ ᱢᱮᱱᱟᱜᱼᱟ, ᱚᱱᱠᱟ ᱜᱮ᱾ ᱢᱟ ᱟᱹᱵᱤᱱ, ᱟᱹᱵᱤᱱ᱾ ᱜᱟᱱᱚᱜ ᱜᱮᱭᱟ᱾ ᱟᱨ ᱫᱩᱥᱨᱟᱹ ᱟᱡ ᱢᱤᱫ ᱫᱷᱟᱣ᱾ ᱭᱟ, ᱟᱡ ᱢᱤᱫ ᱫᱷᱟᱣ᱾ ᱛᱩᱞᱩ ᱛᱩᱠᱟ ᱞᱩᱥᱩ ᱯᱩᱰᱩ ᱞᱩᱯᱩᱝ ᱫᱟᱨᱮ ᱨᱮ ᱭᱳ᱾ ᱟᱯᱮ ᱦᱤᱲᱤᱧ ᱠᱮᱫᱟ᱾ ᱵᱟᱹᱵᱩ ᱡᱟ᱾ ᱛᱩᱞᱩ ᱛᱩᱠᱟ ᱞᱩᱥᱩ ᱯᱩᱰᱩ ᱢᱟᱭᱟ ᱵᱟᱹᱲᱩ ᱞᱩᱯᱩᱝ ᱫᱟᱨᱮ ᱨᱮ᱾ ᱢᱟᱭᱟ ᱵᱟᱹᱲᱩ ᱪᱚᱴᱚᱞᱟᱭᱟ ᱛᱟᱯᱟᱜᱟᱲ ᱨᱮ᱾ ᱢᱟᱭᱟ ᱵᱟᱹᱲᱩ ᱪᱚᱴᱚᱞᱟᱭᱟ ᱛᱟᱯᱟᱜᱟᱲ ᱨᱮ᱾ ᱫᱮ, ᱡᱟᱦᱮᱨ ᱫᱟᱨᱮ ᱱᱤᱛᱚᱜ ᱫᱚ᱾ ᱦᱳᱭ, ᱡᱟᱦᱮᱨ ᱫᱟᱨᱮ᱾ ᱡᱟᱦᱮᱨ ᱫᱟᱨᱮ᱾ ᱟᱫᱚ ᱱᱤᱛᱚᱜ ᱵᱚᱱ ᱟᱞᱜᱟ ᱤᱫᱤᱭᱟᱵᱚᱱ, ᱟᱫᱚ ᱱᱤᱛᱚᱜ ᱫᱚ ᱦᱟᱸᱜ᱾ ᱪᱮᱫᱟᱜ ᱛᱮᱵᱚᱱ ᱵᱟᱹᱛᱤᱞ ᱠᱮᱭᱟ ᱵᱚᱱ ᱢᱟ᱾ ᱡᱟᱦᱮᱨ ᱫᱟᱨᱮ᱾ ᱡᱟᱦᱮᱨ ᱫᱟᱨᱮ, 10 ᱴᱟᱠᱟ᱾ ᱡᱚᱜᱚ᱾ ᱟᱫᱚ ᱫᱚ ᱵᱟᱵᱚᱱ ᱰᱮᱨᱤ ᱤᱫᱤᱭᱟ ᱵᱟ ᱥᱮ? ᱦᱳᱭ᱾ ᱯᱟᱨᱟᱱᱤᱠ᱾ ᱵᱷᱳᱞ ᱵᱷᱟᱹᱭ᱾ ᱥᱤᱸᱜᱟᱹᱲ ᱴᱷᱮᱸᱜᱟ᱾ ᱦᱳᱭ, ᱮᱱᱛᱮ ᱩᱱᱤ ᱜᱮ ᱥᱤᱸᱜᱟᱹᱲ ᱴᱷᱮᱸᱜᱟ ᱢᱟ᱾ ᱩᱱᱤ ᱜᱮ? ᱪᱚᱠᱤᱭᱟᱹ᱾ ᱪᱚᱠᱤᱫᱟᱨ᱾ ᱟᱢ ᱯᱷᱩᱲᱩᱜ ᱦᱤᱥᱟᱹᱵ ᱢᱮ ᱥᱮ᱾ ᱱᱚᱛᱮ ᱦᱚᱨᱟᱭ ᱢᱮ᱾ ᱟᱢ ᱚᱸᱰᱮ ᱥᱟᱵ ᱦᱚᱨᱟᱭ ᱢᱮ, ᱱᱚᱛᱮ ᱦᱚᱨᱟᱭ ᱢᱮ, ᱦᱤᱥᱟᱹᱵ ᱢᱮ᱾ ᱱᱚᱛᱮ ᱦᱚᱨᱟᱭ ᱢᱮ᱾ ᱢᱚᱬᱮ ᱴᱟᱝ ᱦᱩᱭᱱᱟ᱾ ᱪᱷᱚᱴᱤ, ᱪᱷᱚᱴᱤ᱾ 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 ᱪᱷᱚᱴᱤ ᱢᱮᱥᱟ ᱛᱮ᱾ ᱦᱤᱞᱤᱛ᱾ ᱦᱤᱞᱤᱛ, 10 ᱴᱟᱠᱟ᱾ ᱦᱮᱸ, 5 ᱴᱟᱠᱟ᱾ 5 ᱴᱟᱠᱟ᱾ 5 ᱴᱟᱠᱟ᱾ ᱛᱤᱛᱨᱤ᱾ ᱛᱟᱞᱟ ᱨᱮᱵᱚᱱ ᱵᱟᱹᱜᱤ ᱟᱠᱟᱫ ᱜᱮ᱾ 15 ᱴᱟᱠᱟ᱾ ᱚᱱᱟ ᱫᱚ ᱦᱟᱯᱮ᱾ ᱚᱠᱟ? ᱦᱟᱯᱮ, ᱦᱟᱯᱮ᱾ ᱛᱤᱛᱨᱤ 10 ᱴᱟᱠᱟ᱾ ᱤᱭᱟᱹ, ᱯᱚᱥᱟᱱᱤ᱾ ᱯᱚᱥᱟᱱᱤ᱾ ᱚᱱᱟ ᱛᱟᱨᱟ ᱥᱤᱨᱤᱭᱟᱞ ᱛᱮ ᱥᱤᱨᱤᱭᱟᱞ ᱚᱱᱟ ᱤᱭᱟᱹ᱾ ᱥᱚᱝ ᱪᱷᱟᱰᱟᱱᱤ᱾ ᱥᱚᱝ ᱪᱷᱟᱰᱟ᱾ ᱦᱚᱸ, ᱪᱟᱵᱟ ᱠᱮᱫᱟ᱾ ᱚᱱᱟ ᱞᱟᱹᱜᱤᱫ ᱱᱤᱛᱚᱜ ᱫᱚ᱾ ᱱᱤᱛᱚᱜ ᱴᱷᱤᱠ ᱜᱮ ᱛᱟᱦᱮᱱᱟ᱾ ᱭᱟ, ᱚᱱᱟ ᱫᱚ ᱚᱱᱠᱟ ᱫᱚ ᱵᱟᱠᱚ ᱧᱩᱛᱩᱢᱟ᱾ ᱚᱱᱟ ᱫᱚ᱾ ᱩᱱᱤ ᱫᱚ ᱢᱮᱱᱟ ᱠᱷᱟᱱᱟ ᱞᱩᱜᱽᱲᱤ᱾ ᱵᱟᱝᱟ᱾ ᱦᱟᱯᱮ ᱟᱞᱚᱢ ᱪᱩᱵ ᱦᱟᱛᱟᱲᱚᱜᱼᱟ᱾ ᱟᱫᱚ ᱱᱚᱣᱟ ᱯᱮ ᱪᱟᱵᱟ ᱠᱮᱫᱟ ᱛᱚ? ᱡᱷᱟᱹᱱᱴᱤ᱾ ᱟᱸᱡᱚᱢ ᱠᱮᱫᱟ᱾ ᱟᱯᱮ ᱢᱟ ᱵᱟᱯᱮ ᱵᱟᱯᱞᱟᱜᱼᱟ᱾ ᱪᱤᱠᱟᱹᱢ ᱵᱩᱡᱷᱟᱹᱣᱟ? ᱟᱢ ᱮᱢ ᱜᱮ ᱟᱹᱣᱨᱤᱢ ᱮᱢᱚᱜ, ᱵᱟᱲᱟᱭᱟᱢ ᱪᱮᱫ ᱞᱮᱠᱟᱛᱮ? ᱟᱫᱚ᱾ ᱵᱟᱲᱜᱮ ᱫᱚ ᱪᱤᱠᱟᱹᱛᱮᱢ ᱩᱴᱟᱹᱜᱚᱜ ᱠᱟᱱᱟ? ᱡᱷᱟᱱᱴᱤ᱾ ᱚᱱᱮ ᱠᱚ ᱮᱢᱚᱜ ᱠᱟᱱᱟ ᱠᱚ, ᱚᱰᱚᱠ ᱠᱟᱱᱟ᱾ ᱦᱮᱸ, ᱦᱟᱹᱱᱤ ᱜᱚᱲᱚ ᱦᱟᱲᱟᱢ, ᱜᱚᱲᱚ ᱦᱟᱲᱟᱢ ᱜᱮ᱾ ᱵᱩᱲᱦᱤ ᱠᱚ ᱧᱟᱢ ᱠᱚᱛᱟᱢ᱾ ᱚᱱᱟᱛᱮ ᱟᱵᱚ ᱠᱤᱨᱤᱧ ᱟᱹᱜᱩ, ᱦᱳᱭ, ᱩᱱᱤ ᱫᱚ ᱦᱟᱸᱜ ᱵᱟᱵᱚᱱ ᱞᱟᱹᱭᱟ᱾ ᱵᱟᱝᱟ, ᱜᱟᱹᱰᱭᱟᱹ ᱱᱟᱦᱟᱜ ᱩᱱᱤ ᱫᱚ ᱞᱟᱹᱭ ᱯᱮ᱾ ᱢᱮᱱᱟᱭ ᱜᱮ ᱫᱚ᱾ ᱱᱚᱣᱟ ᱤᱫᱤᱭᱟᱠᱚ ᱢᱟ ᱚᱱᱛᱮ᱾ ᱚᱱᱛᱮ ᱤᱫᱤᱭᱟᱠᱚ ᱢᱟ᱾ ᱱᱚᱣᱟ ᱫᱚ ᱠᱷᱩᱪᱤ᱾ ᱰᱟᱸᱰᱟ ᱨᱮᱫᱚ ᱵᱟᱢ ᱯᱟᱴᱷᱮ ᱫᱟᱲᱮᱭᱟᱜᱼᱟ ᱨᱮ᱾ ᱦᱟᱱᱟ ᱫᱚ ᱵᱟᱵᱮᱨ᱾ ᱦᱳᱭ, ᱵᱟᱱᱟᱨ ᱢᱟᱠᱚ ᱚᱱᱟ ᱠᱚ ᱧᱮᱞᱟ᱾ ᱵᱟᱵᱮᱨ ᱠᱚᱫᱚ, ᱵᱟᱵᱮᱨ ᱠᱚᱦᱚᱸ᱾ ᱚᱸᱰᱮ ᱠᱷᱚᱱᱟᱜ᱾ ᱵᱟᱝᱟ, ᱚᱱᱟ ᱫᱚ ᱚᱱᱛᱮ ᱵᱩᱰᱷᱤ ᱮᱨᱟ ᱠᱚ ᱠᱟᱹᱢᱤᱭᱟ᱾ ᱚᱱᱟ ᱫᱚ ᱦᱟᱸᱜ ᱵᱟᱵᱚᱱ ᱠᱚᱭ ᱦᱟᱛᱟᱲᱟ᱾ ᱵᱩᱰᱷᱤ ᱮᱨᱟ ᱚᱱᱛᱮ ᱨᱮ ᱠᱚ᱾ ᱦᱳᱭ᱾ ᱟᱨ ᱠᱚ ᱧᱮᱞ ᱟᱢ ᱧᱮᱞ ᱞᱮᱜᱮ ᱠᱚ᱾ ᱫᱮ, ᱟᱵᱚ ᱟᱹᱜᱩ ᱩᱛᱟᱹᱨ ᱠᱟᱜ ᱜᱮ᱾ ᱟᱯᱮ ᱦᱚᱸ ᱚᱱᱛᱮ ᱟᱹᱜᱩᱭ ᱛᱟᱵᱚᱱ ᱯᱮ᱾ ᱵᱟᱲᱟᱭᱟᱵᱚᱱ ᱪᱮᱫᱟᱜ, ᱱᱚᱣᱟ ᱫᱚ ᱱᱟᱣᱟ ᱡᱤᱱᱤᱥ ᱫᱚ ᱵᱟᱝ ᱠᱟᱱᱟ᱾ ᱵᱟᱠᱚ ᱮᱢᱟ ᱠᱚ᱾ ᱧᱮᱞ ᱠᱮᱫ ᱵᱟᱠᱚ ᱧᱮᱞ ᱠᱮᱫ᱾ ᱦᱳᱭ, ᱩᱱᱠᱩ ᱞᱟᱹᱭ ᱟᱠᱚ ᱛᱟᱵᱚᱱ ᱢᱮ᱾ ᱜᱚᱲᱚᱢ ᱵᱩᱲᱦᱤᱭᱟᱜ ᱭᱟ᱾ ᱜᱚᱲᱚᱢ ᱵᱩᱲᱦᱤᱭᱟᱜ᱾ ᱜᱚᱲᱚᱢ ᱵᱩᱲᱦᱤᱭᱟᱜ᱾ ᱟᱫᱚ ᱞᱤᱢᱩ ᱛᱮᱢᱩ ᱨᱟᱢᱲᱟ ᱦᱚᱴᱮ ᱵᱟ᱾ ᱚᱱᱟ ᱞᱟᱹᱭ ᱟᱠᱚ ᱢᱮ᱾ ᱟᱪᱪᱷᱟ᱾ ᱜᱚᱲᱚᱢ ᱵᱩᱲᱦᱤ ᱞᱟᱹᱭ ᱢᱮ ᱚᱱᱟ ᱫᱚ᱾ ᱦᱮᱸ᱾ ᱤᱱᱟᱹ ᱛᱟᱭᱚᱢ ᱜᱚᱲᱚᱢ ᱵᱩᱲᱦᱤ ᱠᱟᱫᱮᱭᱟ᱾ ᱟᱢ ᱜᱟᱹᱰᱤᱭᱟᱹ ᱜᱚᱲᱚᱢ ᱵᱩᱲᱦᱤ ᱠᱟᱫᱮᱭᱟ᱾ ᱦᱟᱯᱮ᱾ ᱤᱱᱟᱹ ᱛᱟᱭᱚᱢ ᱛᱮᱫᱚ ᱟᱫᱚ ᱠᱟᱹᱥᱤ ᱰᱟᱹᱝᱨᱤ ᱚᱴᱟ ᱫᱟᱲᱮ᱾ ᱚ ᱦᱚ, ᱭᱟ, ᱵᱟᱞᱟ ᱞᱚᱥᱚᱫ, ᱵᱟᱞᱟ ᱠᱟᱨᱦᱟ᱾ ᱵᱟᱞᱟ ᱞᱚᱥᱚᱫ, ᱵᱟᱞᱟ ᱠᱟᱨᱦᱟ᱾ ᱵᱟᱞᱟ ᱠᱤᱭᱟᱹ ᱢᱤᱫ ᱫᱷᱟᱨᱮ ᱚᱱᱟ ᱫᱚ᱾ ᱦᱳᱭ, ᱚᱱᱟ ᱠᱚ ᱡᱚᱛᱚ᱾ ᱦᱳᱭ᱾ ᱭᱟ, ᱚᱱᱟ ᱵᱟᱝ ᱩᱭᱦᱟᱹᱨᱚᱜᱼᱟ ᱥᱮ ᱱᱟᱥᱮ᱾ ᱵᱟᱝᱟ, ᱚᱸᱰᱮ ᱫᱚᱦᱚᱭ ᱵᱤᱱ, ᱟᱞᱮ ᱛᱮᱜᱮ ᱞᱮ ᱵᱟᱪᱷᱟᱣᱟ ᱦᱟᱸᱜ ᱚᱱᱟ ᱫᱚ᱾ ᱦᱳᱭ, ᱱᱚᱛᱮ ᱫᱚ ᱵᱟᱱᱟᱨ ᱥᱟᱵ ᱞᱮᱜᱮ᱾ ᱫᱩᱞ ᱯᱮ, ᱫᱩᱞ ᱯᱮ᱾ ᱠᱟᱹᱣ ᱵᱟᱹᱣ ᱫᱚ ᱵᱟᱝ ᱴᱷᱤᱠᱟ᱾ ᱦᱳᱭ᱾ ᱵᱟᱵᱚᱱ ᱟᱸᱡᱚᱢ᱾ ᱟᱵᱚ ᱯᱟᱨᱟ ᱱᱚᱜᱼᱚᱭ ᱥᱟᱫᱟ ᱥᱟᱫᱟ ᱵᱚᱱ ᱨᱚᱯᱚᱲ ᱤᱫᱤ ᱜᱚᱫ ᱮᱱᱟ᱾ ᱦᱳᱭ᱾ ᱪᱟᱵᱟ ᱤᱫᱤ ᱜᱚᱫᱮᱜᱼᱟ ᱵᱚᱱ ᱱᱟᱜ᱾ ᱥᱟᱸᱜᱮ ᱥᱟᱸᱜᱮ ᱵᱚᱱ ᱪᱟᱵᱟᱭᱟ᱾ ᱥᱟᱸᱜᱮ ᱥᱟᱸᱜᱮ ᱵᱚᱱ ᱪᱟᱵᱟᱭᱟ, ᱵᱟᱵᱚᱱ ᱰᱮᱨᱤᱭᱟ᱾ ᱚᱱᱟ ᱵᱟᱝ ᱜᱟᱱᱚᱜ ᱡᱤᱱᱤᱥ ᱦᱚᱸ, ᱚᱱᱟ ᱵᱚᱱ ᱜᱟᱱ ᱠᱟᱛᱮ ᱵᱚᱱ ᱠᱟᱹᱢᱤᱭᱟ᱾ ᱦᱮᱸ? ᱚᱠᱟ ᱡᱤᱱᱤᱥ ᱦᱚᱸ ᱵᱟᱹᱱᱩᱜ ᱟᱱᱟ, ᱚᱸᱰᱮ ᱵᱚᱱ ᱞᱟᱜᱟᱣᱟ᱾ ᱟᱨ ᱢᱤᱫᱴᱮᱱ ᱠᱟᱹᱢᱤ ᱪᱟᱞᱟᱣ ᱧᱚᱜᱚᱜ ᱢᱮ, ᱦᱟᱴᱟᱜ ᱟᱹᱜᱩᱭ ᱢᱮ᱾ ᱦᱟᱴᱟᱜ, ᱦᱟᱴᱟᱜ᱾ ᱵᱟᱝ, ᱚᱱᱟ ᱫᱚ ᱯᱷᱟᱹᱛᱤᱭᱟᱹᱜ᱾ ᱚᱸᱰᱮ ᱞᱟᱜᱟᱣᱟ ᱟᱵᱚ᱾ ᱯᱷᱟᱹᱛᱤᱭᱟᱹᱜ ᱥᱚᱢᱚᱭ ᱠᱚ᱾ ᱯᱷᱟᱹᱛᱤᱭᱟᱹᱜ ᱥᱚᱢᱚᱭ᱾ ᱯᱷᱟᱹᱛᱤᱭᱟᱹᱜ ᱥᱚᱢᱚᱭ ᱠᱚ᱾ ᱟᱫᱚ ᱟᱞᱚᱢ ᱪᱟᱞᱟᱜᱼᱟ, ᱯᱟᱹᱦᱤᱞ ᱞᱮᱠᱟᱱ ᱦᱚᱲ ᱠᱚᱫᱚ ᱱᱚᱜᱼᱚ ᱱᱚᱣᱟ ᱠᱚᱦᱚᱸ ᱠᱚ ᱟᱹᱰᱤ ᱜᱟᱱ ᱜᱮᱠᱚ ᱮᱴᱠᱮᱴᱚᱬᱮ ᱛᱟᱦᱮᱸᱫ᱾ ᱟᱹᱰᱤ ᱜᱟᱱ ᱠᱚ ᱩᱱᱤ ᱜᱷᱚᱲᱮ ᱵᱷᱮᱡᱟᱭᱟ᱾ ᱟᱵᱚ ᱵᱟᱝᱟ᱾ ᱮᱴᱠᱮᱴᱚᱬᱮ ᱥᱮᱫ ᱫᱚᱵᱚ ᱦᱟᱱᱮ ᱠᱚ ᱟᱹᱜᱩ ᱠᱚᱣᱟ, ᱚᱱᱟ ᱥᱮᱫ ᱵᱟᱹᱧ ᱟᱨ ᱡᱤᱱᱤᱥ ᱦᱚᱸ ᱵᱟᱝ ᱜᱟᱱᱚᱜ ᱠᱟᱱ ᱛᱟᱵᱚᱱᱟ᱾ ᱜᱟᱱ ᱟᱵᱚᱱ᱾ ᱚᱱᱟ ᱥᱮᱫ ᱮᱢᱟᱜ ᱠᱚ᱾ ᱫᱮᱠᱷᱟᱣ ᱮᱫᱟ ᱪᱮᱫ ᱞᱮᱠᱟ ᱥᱚᱢᱚᱭ᱾ ᱟᱫᱚ ᱱᱚᱣᱟ ᱫᱚ ᱦᱟᱸᱜ ᱵᱚᱱ ᱪᱤᱠᱟᱹᱭᱟ? ᱟᱫᱚ ᱱᱮᱛᱟᱨ ᱫᱚ ᱦᱟᱸᱰᱮ ᱵᱚᱱ ᱫᱩᱲᱩᱵ ᱠᱟᱜᱼᱟ᱾ ᱟᱫᱚ ᱥᱮᱫᱟᱭ ᱫᱚᱵᱚᱱ ᱪᱮᱫ ᱟᱹᱜᱩᱭᱟᱵᱚᱱ᱾ ᱫᱚᱦᱚᱭᱟ᱾ ᱦᱮᱸ᱾ ᱟᱫᱚ ᱦᱟᱱᱟ ᱚᱱᱟ ᱫᱚ ᱟᱫᱚ ᱵᱟᱝ ᱦᱤᱨᱤᱡᱚᱜᱼᱟ᱾ ᱮᱢᱟᱱ ᱠᱚᱨᱮ᱾ ᱦᱤᱨᱤᱡᱚᱜᱼᱟ, ᱦᱤᱨᱤᱡᱚᱜᱼᱟ᱾ ᱟᱫᱚ ᱚᱱᱟ ᱫᱚ ᱟᱹᱫᱷᱤ ᱠᱚᱜᱼᱟ᱾ ᱦᱳᱭ, ᱢᱟ ᱚᱱᱟᱜᱮ ᱠᱚᱨᱟᱣ ᱜᱚᱫ ᱠᱟᱜ ᱵᱤᱱ, ᱟᱫᱚ ᱦᱟᱱᱛᱮ ᱠᱟᱹᱢᱤ ᱵᱚ ᱪᱟᱹᱞᱩ ᱤᱫᱤᱭᱟ᱾ ᱟᱹᱰᱤ ᱟᱸᱴ, ᱟᱹᱰᱤ ᱟᱸᱴ᱾ ᱚᱠᱟ ᱛᱮᱵᱤᱱ ᱪᱟᱞᱟᱜᱼᱟ? ᱦᱮᱸ, ᱦᱮᱸ᱾ ᱤᱭᱟᱹ, ᱱᱚᱰᱮ ᱵᱚᱱ ᱵᱟᱹᱵᱩ᱾ ᱯᱟᱜᱚᱭᱟ, ᱚᱱᱟ ᱫᱚ᱾ ᱦᱳᱭ᱾ ᱚᱠᱟ ᱵᱟᱝ ᱜᱟᱱ ᱠᱟᱱᱟ, ᱜᱟᱱ ᱟᱵᱚᱱ᱾ ᱱᱚᱛᱮ, ᱱᱚᱛᱮ ᱟᱸᱡᱚᱢ ᱢᱮ᱾ ᱱᱚᱛᱮ ᱟᱸᱡᱚᱢ ᱢᱮ᱾ ᱜᱟᱹᱰᱤᱭᱟᱱ ᱢᱮᱛᱟ ᱠᱤᱱ ᱩᱱᱠᱤᱱ ᱜᱮ, ᱟᱫᱚ ᱛᱚᱵᱮ ᱚᱠᱚᱭ ᱵᱟᱠᱷᱟᱱ ᱱᱚᱰᱮ? ᱞᱟᱹᱭ ᱟᱠᱚ ᱢᱮ, ᱜᱚᱲᱚᱢ ᱵᱩᱲᱦᱤ᱾ ᱜᱚᱲᱚᱢ ᱵᱩᱲᱦᱤ, ᱜᱚᱲᱚᱢ ᱵᱩᱲᱦᱤ᱾ ᱦᱟᱺᱰᱤ ᱛᱤᱱᱟᱹᱜ? ᱟᱹᱲᱩ ᱠᱚ ᱵᱟᱨᱭᱟ᱾ ᱚᱱᱟ ᱞᱟᱹᱭᱟᱭ ᱢᱮ᱾ ᱫᱟᱜ ᱧᱚᱜ᱾ ᱚᱱᱟ ᱫᱚ ᱪᱟᱵᱟ ᱦᱩᱭᱩᱜ᱾ ᱟᱨ ᱠᱟᱹᱴᱤᱡ ᱪᱩᱞᱩᱝ ᱢᱮᱱᱟᱜᱼᱟ᱾ ᱱᱤᱛ ᱜᱮ᱾ ᱪᱷᱩᱲᱩᱣᱟᱹ, ᱪᱷᱩᱲᱩᱣᱟᱹ ᱠᱟᱜᱼᱟ, ᱪᱮᱫ ᱟᱫᱚ ᱚᱱᱟ ᱫᱚ ᱱᱟᱜ ᱠᱟᱹᱢᱤᱭᱟ? ᱪᱷᱩᱲᱩᱣᱟᱹ ᱡᱤᱱᱤᱥ ᱫᱚ ᱵᱟᱵᱚᱱ ᱫᱚᱦᱚ ᱠᱟᱜᱼᱟ, ᱵᱟᱵᱚᱱ ᱵᱮᱱᱟᱣ ᱠᱟᱜᱼᱟ᱾ ᱪᱷᱩᱲᱩᱣᱟᱹ ᱡᱤᱱᱤᱥ ᱫᱚ ᱟᱵᱚ ᱟᱹᱪᱩᱨ ᱢᱮ, ᱟᱞᱚᱢ ᱯᱟᱹᱴᱤᱭᱟ᱾ ᱠᱷᱟᱹᱞᱤ ᱯᱮ ᱫᱷᱟᱣ ᱟᱹᱪᱩᱨᱟ ᱥᱮ ᱟᱲᱟᱜ ᱜᱤᱰᱤ ᱠᱟᱜ᱾ ᱟᱠᱚ ᱦᱚᱸᱠᱚ ᱢᱟᱲᱟᱝ ᱠᱟᱛᱮ ᱜᱮ ᱦᱟᱸᱜ ᱠᱚ ᱦᱤᱡᱩᱜᱼᱟ᱾ ᱟᱫᱚ ᱟᱞᱮ ᱫᱚ ᱦᱟᱲᱟᱢ ᱠᱚ ᱡᱟᱦᱟᱸ ᱠᱚ ᱫᱷᱟᱹᱨᱤ ᱦᱚᱴᱚ ᱟᱠᱟᱫ, ᱤᱱᱟᱹ ᱫᱷᱟᱹᱨᱤ ᱛᱮᱜᱮ ᱟᱞᱮ ᱫᱚ ᱢᱮᱱᱟᱜ ᱞᱮᱭᱟ᱾ ᱦᱳᱭ᱾ ᱚᱸᱰᱮ ᱠᱷᱚᱱ ᱫᱚ ᱵᱟᱞᱮ ᱵᱟᱲᱦᱟᱣ ᱟᱠᱟᱱᱟ᱾ ᱵᱟᱝᱟ, ᱵᱟᱝᱟ᱾ ᱵᱟᱞᱮ ᱵᱟᱲᱦᱟᱣ ᱟᱠᱟᱱᱟ, ᱦᱳᱭ᱾ ᱟᱫᱚ ᱱᱚᱝᱠᱟ ᱢᱤᱫᱴᱮᱱ ᱡᱟᱭᱜᱟ ᱠᱚᱨᱮ ᱫᱚᱠᱚ ᱢᱮᱱᱮᱫ ᱜᱮᱭᱟ, ᱟᱞᱮ ᱫᱚ ᱮᱢ ᱦᱚᱸ ᱵᱟᱞᱮ ᱮᱢᱚᱜᱼᱟ ᱟᱨ ᱟᱹᱜᱩ ᱦᱚᱸ ᱵᱟᱞᱮ ᱟᱹᱜᱩᱭᱟ᱾ ᱟᱞᱮ ᱛᱤᱱᱟᱹᱜ ᱦᱤᱥᱟᱹᱵ ᱨᱮᱭᱟᱜ ᱢᱮᱱᱟᱜ ᱛᱟᱞᱮ, ᱤᱱᱟᱹ ᱜᱮᱞᱮ ᱦᱤᱥᱟᱹᱵ ᱨᱮᱭᱟᱜ ᱛᱤᱱᱟᱹᱜ ᱢᱮᱱᱟᱜ ᱛᱟᱞᱮ, ᱟᱫᱚ ᱤᱱᱟᱹ ᱜᱮ᱾ ᱤᱱᱟᱹ ᱜᱮᱞᱮ ᱮᱢᱚᱜᱼᱟ᱾ ᱱᱚᱣᱟ ᱫᱚ ᱚᱸᱰᱮ ᱞᱟᱹᱭ ᱛᱟᱵᱚᱱ ᱵᱤᱱ᱾ ᱟᱫᱚ ᱟᱵᱚ ᱢᱟ ᱮᱱᱟᱝ ᱨᱮᱜᱮ ᱦᱟᱸᱜ ᱱᱚᱣᱟ ᱠᱟᱛᱷᱟ ᱠᱚᱫᱚ ᱨᱚᱯᱚᱲ ᱟᱠᱟᱱᱟ᱾ ᱨᱚᱯᱚᱲ ᱟᱠᱟᱱᱟ᱾ ᱱᱚᱣᱟ ᱠᱷᱟᱱ ᱫᱚ ᱦᱟᱸᱜ ᱱᱚᱣᱟ ᱠᱷᱟᱱ ᱫᱚ ᱱᱚᱣᱟ᱾ ᱛᱚᱵᱮ ᱤᱧ ᱦᱚᱸ ᱵᱟᱦᱨᱮ ᱠᱷᱚᱱ ᱦᱚᱸ ᱵᱟᱹᱧ ᱟᱹᱜᱩᱭᱟ᱾ ᱚᱱᱟ ᱫᱚ ᱥᱚᱸᱜᱮ ᱥᱚᱝ ᱧᱮᱞ ᱠᱟᱛᱮ ᱵᱟᱦᱨᱮ ᱨᱮᱦᱚᱸ ᱵᱟᱹᱧ ᱟᱹᱜᱩᱭᱟ᱾ ᱢᱟᱥᱮ ᱧᱮᱞ ᱛᱟᱵᱚᱱ ᱯᱮ᱾ ᱚᱠᱟ ᱴᱷᱮᱱ ᱚᱠᱟ ᱞᱮᱠᱟ ᱟᱵᱚᱣᱟᱜ ᱴᱳᱴᱟᱞᱚᱜᱼᱟ, ᱚᱱᱟ ᱫᱚ ᱴᱷᱤᱠ᱾ ᱤᱧ ᱢᱟ ᱰᱷᱮᱨᱤᱧ ᱢᱮᱱ ᱮᱱᱟ᱾ ᱟᱹᱰᱤ ᱜᱟᱱ ᱡᱷᱟᱹᱞ ᱱᱚᱰᱮ ᱠᱚ ᱵᱟᱝ ᱞᱮᱫ᱾ ᱱᱚᱰᱮ ᱟᱹᱰᱤ ᱡᱷᱟᱹᱞ ᱫᱚ ᱵᱟᱝ᱾ ᱦᱟᱱᱟ ᱥᱟ ᱞᱩᱛᱩᱨ ᱨᱮ᱾ ᱢᱮᱱᱟᱜᱼᱟ᱾ ᱢᱤᱫᱴᱮᱱ ᱨᱳᱰ ᱛᱮ ᱵᱟᱨ ᱯᱮ ᱫᱚᱦᱲᱟ ᱠᱚ ᱦᱮᱡ ᱮᱱᱟ᱾ ᱦᱟᱱᱟ, ᱦᱟᱱᱟ, ᱦᱟᱱᱟ᱾ ᱟᱹᱜᱩ ᱦᱚᱸ ᱵᱟᱞᱮ᱾ ᱟᱯᱮ ᱚᱠᱟ ᱡᱟᱭᱜᱟ ᱠᱚᱨᱮ ᱯᱮ ᱮᱯᱮᱢᱟ ᱠᱟᱱᱟ, ᱚᱱᱟ ᱡᱟᱭᱜᱟ ᱠᱚᱨᱮ ᱟᱯᱮ ᱫᱚ ᱚᱱᱟ ᱠᱚᱫᱚ ᱠᱟᱹᱢᱤ ᱯᱮ᱾ ᱠᱟᱹᱢᱤ ᱯᱮ᱾ ᱟᱞᱮ ᱫᱚ ᱟᱵᱚ ᱫᱚ ᱱᱚᱣᱟ ᱛᱟᱵᱚᱱ᱾ ᱵᱟᱞᱮ ᱮᱯᱮᱢᱟ᱾ ᱵᱟᱞᱮ ᱮᱯᱮᱢᱟ, ᱵᱟᱝ᱾ ᱚᱱᱟ ᱫᱚ ᱦᱟᱱᱛᱮ ᱟᱠᱚ᱾ ᱟᱫᱚ ᱡᱩᱫᱤ ᱚᱠᱟ ᱠᱚᱨᱮ ᱟᱢ ᱫᱚ ᱟᱹᱫᱟᱹᱭ ᱠᱟᱱ ᱜᱮᱭᱟ, ᱩᱱᱤ ᱫᱚ ᱚᱸᱰᱮ ᱞᱟᱫᱮ ᱵᱤᱱ ᱥᱮ᱾ ᱱᱟᱯᱟᱭ ᱚᱸᱰᱮ ᱞᱟᱫᱮ ᱵᱤᱱ᱾ ᱟᱨ ᱢᱤᱫᱴᱮᱱ ᱵᱟᱵᱚ ᱪᱟᱵᱟ ᱟᱠᱟᱫ ᱫᱚ᱾ ᱦᱳᱭ, ᱱᱤᱢᱩᱠ ᱛᱟᱹᱢᱩᱠ᱾ ᱦᱳᱭ, ᱚᱱᱟ ᱫᱚ, ᱚᱱᱟ ᱱᱤᱢᱩᱠ ᱛᱟᱹᱢᱩᱠ ᱠᱚᱫᱚ ᱦᱟᱸᱜ᱾ ᱟᱹᱣᱨᱤ ᱵᱚᱱ ᱯᱩᱨᱟᱹᱜᱼᱟ᱾ ᱟᱹᱣᱨᱤ ᱵᱚᱱ ᱯᱩᱨᱟᱹᱜ ᱫᱚ᱾ ᱱᱚᱣᱟ ᱫᱚ ᱵᱚᱱ ᱜᱚᱞᱯᱷᱚ ᱤᱫᱤ ᱠᱟᱛᱮ ᱨᱚᱯᱚᱲᱟᱜ ᱠᱟᱱᱟ᱾ ᱟᱵᱚ ᱫᱚ ᱛᱟᱞᱟᱨᱮ ᱤᱱᱟᱹ ᱦᱚᱸ ᱵᱟᱵᱚᱱ ᱢᱮᱱᱟ ᱥᱮ᱾ ᱱᱤᱢᱩᱠ ᱛᱟᱹᱢᱩᱠ ᱞᱟᱵᱽᱨᱟ ᱦᱚᱴᱮ, ᱪᱮᱫ ᱠᱚ ᱦᱚᱴᱮ? ᱦᱚᱴᱮ ᱢᱚᱴᱮ ᱠᱚᱵᱚᱱ ᱧᱮᱞᱟ ᱵᱟᱝ? ᱦᱳᱭ, ᱡᱟᱦᱟᱸ ᱠᱚᱜᱮ ᱛᱟᱭᱚᱢ ᱢᱟᱲᱟᱝ ᱠᱚ ᱚᱱᱟ ᱫᱚ᱾ ᱦᱳᱭ, ᱡᱟᱦᱟᱸ᱾ ᱟᱨ ᱛᱟᱦᱮᱸ ᱛᱟᱦᱮᱱᱟ ᱪᱟᱹᱰᱤ ᱪᱟᱹᱰᱤ ᱥᱤᱸᱫᱩᱨ᱾ ᱪᱟᱹᱰᱤ ᱦᱟᱺᱰᱤ ᱮᱱᱠᱷᱟᱱ ᱵᱚᱦᱚᱜ ᱥᱚᱭ᱾ ᱢᱟᱥᱮ, ᱟᱫᱚ ᱦᱟᱸᱰᱮ ᱠᱷᱚᱱ ᱥᱟᱵ ᱛᱟᱵᱚᱱ ᱵᱤᱱ᱾ ᱥᱟᱵ ᱢᱮᱥᱮ᱾ ᱪᱟᱹᱰᱤ ᱦᱟᱺᱰᱤ, ᱪᱟᱹᱰᱤ ᱵᱚᱦᱚᱜ ᱥᱚᱲᱮ᱾ ᱦᱳᱭ, ᱪᱟᱹᱰᱤ ᱥᱚᱲᱮ, ᱪᱟᱹᱰᱤ᱾ ᱪᱟᱹᱰᱤ ᱥᱤᱸᱫᱩᱨ᱾ ᱥᱤᱸᱫᱩᱨ ᱨᱮᱱᱟᱜ ᱵᱟᱵᱚ, ᱱᱚᱣᱟ ᱦᱟᱺᱰᱤ ᱫᱚ ᱢᱚᱬᱮ ᱦᱚᱲ ᱛᱮ᱾ ᱦᱳᱭ, ᱚᱱᱠᱟ ᱟᱠᱟᱱ ᱜᱮ᱾ ᱦᱳᱭ, ᱪᱮᱫ ᱪᱚᱝ ᱱᱩᱠᱤᱱ ᱠᱤᱱ ᱟᱹᱜᱩ ᱚᱱᱟ ᱫᱚ ᱵᱚᱫᱚᱞ ᱧᱚᱜ ᱟᱠᱚ ᱢᱟ᱾ ᱧᱮᱞ ᱫᱟᱨᱟᱢ᱾ ᱢᱤᱫᱴᱮᱱ ᱱᱚᱛᱮ, ᱢᱤᱫᱴᱮᱱ᱾ ᱧᱮᱞ ᱵᱤᱱ, ᱵᱚᱫᱚᱞ ᱧᱚᱜ ᱟᱠᱚ᱾ ᱵᱚᱫᱚᱞ ᱧᱚᱜ ᱟᱠᱚ᱾ ᱦᱳᱭ, ᱵᱚᱫᱚᱞ ᱵᱤᱱ, ᱵᱚᱫᱚᱞ ᱵᱤᱱ, ᱵᱚᱫᱚᱞ ᱵᱤᱱ᱾ ᱵᱟᱠᱷᱟᱱ ᱟᱵᱚ ᱵᱚᱱ ᱥᱟᱦᱟᱣ ᱦᱟᱛᱟᱲ ᱠᱟᱜᱼᱟ ᱵᱚᱱ, ᱟᱵᱚ ᱥᱟᱦᱟᱣ ᱦᱟᱛᱟᱲ ᱠᱟᱜᱼᱟ᱾ ᱟᱵᱚ ᱜᱚᱲᱚᱢ ᱵᱩᱰᱷᱤᱭᱟᱜ ᱫᱚ ᱵᱟᱵᱚ ᱧᱮᱞ ᱞᱮᱫ ᱛᱟᱭ ᱫᱚ᱾ ᱚᱠᱟ ᱞᱮᱠᱟ ᱚᱱᱟ ᱠᱟᱹᱴᱤᱡ ᱪᱷᱩᱴᱟᱹᱣ ᱠᱟᱱᱟ ᱠᱚ᱾ ᱟᱵᱚ ᱠᱟᱹᱢᱤ ᱠᱚ ᱪᱟᱵᱟ ᱤᱫᱤᱭᱟᱵᱚᱱ᱾ ᱪᱟᱵᱟ ᱤᱫᱤᱭᱟᱵᱚᱱ ᱱᱚᱛᱮ᱾ ᱪᱟᱹᱰᱤ ᱨᱮ ᱠᱚ ᱮᱢᱟᱫ ᱵᱚᱱᱟ ᱥᱮ? ᱦᱮᱸ? ᱥᱤᱸᱫᱩᱨ ᱨᱮ? ᱦᱚᱸ, ᱴᱷᱤᱠ ᱜᱮᱭᱟ ᱛᱚᱵᱮ᱾ ᱮᱢᱟᱜ ᱫᱚ ᱟᱵᱚ ᱫᱚ ᱵᱟᱵᱚᱱ ᱵᱟᱝᱟ, ᱟᱫᱚ ᱵᱟᱵᱚᱱ ᱮᱢᱟ᱾ ᱡᱚᱛᱚᱣᱟᱜ ᱪᱟᱵᱟ ᱟᱠᱟᱱᱟ, ᱠᱷᱟᱹᱞᱤ ᱢᱮᱨᱚᱢ᱾ ᱦᱚᱸ᱾ ᱵᱷᱟᱹᱡᱟᱹᱭ ᱠᱚᱲᱟ ᱠᱚ᱾ ᱦᱚᱸ, ᱜᱟᱱᱚᱜᱼᱟ ᱚᱱᱛᱮ᱾ ᱟᱪᱪᱷᱟ᱾ ᱟᱪᱪᱷᱟ, ᱢᱟᱥᱮ ᱚᱱᱟ ᱚᱡᱽᱨᱮᱫ ᱫᱚᱵᱚᱱ ᱦᱟᱯᱮ, ᱚᱱᱟ ᱚᱡᱽᱨᱮᱫ ᱦᱚᱸ ᱛᱟᱭᱚᱢ ᱟᱵᱚᱱ᱾ ᱛᱟᱭᱚᱢ ᱟᱵᱚᱱ᱾ ᱦᱳᱭ, ᱵᱟᱝ, ᱟᱫᱚ ᱚᱸᱰᱮ ᱠᱷᱚᱱ ᱫᱚ ᱫᱩᱥᱨᱟᱹ ᱠᱟᱹᱴᱤᱡ ᱵᱚᱱ ᱵᱮᱨᱮᱫ ᱟᱵᱚᱱ᱾ ᱵᱟᱝ, ᱱᱚᱰᱮ ᱵᱚᱱ ᱫᱮᱠᱷᱟᱣ ᱞᱮᱠᱷᱟᱱ ᱚᱱᱟ ᱦᱚᱸ ᱜᱟᱱᱚᱜ ᱠᱟᱱᱟ᱾ ᱟᱫᱚ ᱱᱚᱣᱟ ᱮᱱᱟᱱ ᱨᱮᱵᱚᱱ ᱨᱚᱯᱚᱲ ᱟᱠᱟᱫ ᱯᱟᱹᱴᱭᱟᱹ ᱨᱮᱜᱮ ᱛᱚ᱾ ᱦᱳᱭ, ᱯᱟᱹᱴᱭᱟᱹ ᱨᱮᱜᱮ᱾ ᱨᱚᱯᱚᱲ ᱟᱠᱟᱫ ᱯᱟᱹᱴᱭᱟᱹ ᱨᱮᱜᱮ᱾ ᱠᱟᱛᱷᱟ ᱟᱠᱟᱱᱟ᱾ ᱦᱳᱭ᱾ ᱚᱱᱟ ᱫᱚ ᱜᱚᱲᱚᱢ ᱵᱩᱲᱦᱤ ᱚᱠᱟᱭᱮᱱᱟ, ᱜᱚᱲᱚᱢ ᱵᱩᱲᱦᱤ? ᱦᱟᱹᱱᱤ ᱫᱤᱯᱤᱞ ᱟᱠᱟᱫ ᱛᱟᱭᱟ᱾ ᱫᱤᱯᱤᱞ ᱟᱠᱟᱫ ᱛᱟᱭᱟ᱾ ᱚᱸᱰᱮ ᱫᱚ ᱦᱟᱸᱰᱮ, ᱦᱟᱸᱰᱮ, ᱦᱟᱱᱛᱮ ᱨᱮ, ᱦᱟᱱᱛᱮ ᱨᱮ᱾ ᱦᱟᱱᱛᱮ ᱨᱮ᱾ ᱚᱱᱛᱮ ᱨᱮ ᱟᱬᱜᱚᱭ ᱯᱮ᱾ ᱢᱟ ᱫᱮ, ᱢᱟ ᱫᱮ᱾ ᱟᱬᱜᱚᱭ ᱯᱮ ᱥᱮ᱾ ᱱᱩᱭ ᱚᱱᱛᱮ ᱛᱟᱵᱚᱱ ᱯᱮ᱾ ᱢᱟ ᱚᱸᱰᱮ ᱜᱚᱲᱚᱢ ᱵᱩᱰᱷᱤ ᱧᱮᱞ ᱛᱟᱭ ᱯᱮ᱾ ᱡᱤ ᱛᱟᱭ ᱯᱮ᱾ ᱦᱳᱭ᱾ ᱟᱯᱮ ᱡᱤ᱾ ᱱᱚᱛᱮ ᱟᱹᱜᱩᱭ ᱵᱤᱱ᱾ ᱪᱟᱣᱞᱮ ᱠᱚ, ᱯᱩᱭᱥᱟᱹ ᱠᱚ, ᱡᱚᱛᱚᱣᱟᱜ᱾ ᱱᱚᱜᱼᱚ ᱱᱟᱭ, ᱱᱚᱜᱼᱚ ᱱᱟᱭ ᱠᱚ᱾ ᱦᱮᱸ, ᱴᱷᱤᱠ ᱜᱮᱭᱟ᱾ ᱱᱚᱛᱮ ᱠᱷᱚᱱ ᱜᱮ᱾ ᱯᱩᱭᱥᱟᱹ ᱫᱚ ᱦᱟᱸᱜ ᱛᱤᱱᱟᱹᱜ ᱛᱟᱵᱚᱱ ᱦᱟᱸᱜ? ᱯᱩᱭᱥᱟᱹ ᱫᱚ ᱵᱟᱝ? 5 ᱴᱟᱠᱟ ᱯᱩᱭᱥᱟᱹ᱾ ᱪᱚᱨ ᱩᱛᱟᱹᱨ ᱜᱚᱫᱟᱭ ᱪᱮᱫ ᱪᱚᱝ᱾ ᱟᱫᱚ ᱚᱸᱰᱟ ᱟᱠᱟᱭ᱾ ᱢᱟᱨᱟᱝ ᱢᱟᱨᱟᱝ ᱚᱸᱰᱟ ᱟᱠᱟᱭ᱾ ᱱᱚᱣᱟ ᱫᱚ ᱜᱚᱲᱚᱢ ᱵᱩᱰᱷᱤᱭᱟᱜ ᱠᱟᱱᱟ᱾ ᱱᱮᱛᱟᱨ ᱱᱟᱦᱟᱜ ᱜᱚᱲᱚᱢ ᱵᱩᱰᱷᱤᱭᱟᱜ ᱠᱟᱱ ᱫᱚ᱾ ᱦᱳᱭ᱾ ᱢᱟᱨᱟᱝ ᱵᱩᱰᱷᱤ᱾ ᱩᱱᱤ ᱚᱸᱰᱮ ᱟᱫᱚ ᱱᱤᱛᱚᱜ ᱫᱚ ᱦᱟᱸᱜ ᱠᱟᱛᱷᱟ ᱵᱚᱱ ᱪᱟᱵᱟ ᱤᱫᱤ ᱜᱚᱫ ᱠᱮᱜᱼᱟ ᱥᱮ? ᱟᱫᱚ ᱱᱤᱛᱚᱜ ᱫᱚ ᱠᱟᱹᱥᱤ ᱴᱟᱺᱰᱤ ᱟᱪᱪᱷᱟ, ᱟᱯᱮ, ᱟᱫᱚ ᱜᱚᱢᱠᱮ, ᱱᱤᱛᱚᱜ ᱢᱟ ᱠᱟᱹᱥᱤ ᱴᱟᱺᱰᱤ ᱚᱛᱟ ᱫᱟᱲᱮ ᱥᱮᱫ ᱵᱚᱱ ᱵᱮᱨᱮᱫᱼᱟ᱾ ᱟᱫᱚ ᱪᱟᱣᱞᱮ ᱨᱮ ᱛᱟᱦᱮᱱᱟ ᱚᱱᱟ ᱫᱚ᱾ ᱢᱟᱱᱮ ᱠᱟᱹᱥᱤ ᱴᱟᱺᱰᱤ ᱚᱛᱟ ᱫᱟᱲᱮ ᱫᱚ ᱵᱟᱱᱟᱨ ᱜᱮ ᱥᱟᱛᱮ ᱫᱟᱜ ᱡᱚᱨᱚᱜ ᱥᱮ ᱥᱟᱛᱮ ᱫᱟᱜ ᱡᱚᱨᱚᱜ ᱢᱮᱥᱟ? ᱵᱟᱱᱟᱨ ᱜᱮ᱾ ᱦᱚᱸ, ᱴᱷᱤᱠ ᱜᱮᱭᱟ᱾ ᱠᱩᱭᱞᱟᱹ ᱠᱚᱫᱚ ᱵᱟᱝ᱾ ᱠᱩᱭᱞᱟᱹ ᱠᱚᱫᱚ ᱵᱟᱝ᱾ ᱥᱟᱛᱮ ᱜᱮ᱾ ᱛᱚᱵᱮ ᱱᱟᱯᱟᱭ ᱜᱮ, ᱱᱟᱯᱟᱭ ᱜᱮ᱾ ᱚᱱᱟ ᱦᱟᱱᱟ ᱥᱟᱞᱟᱜ ᱵᱟᱠᱷᱟᱱ ᱵᱚᱱ ᱧᱮᱞᱟ᱾ ᱦᱟᱱᱟ ᱥᱟᱞᱟᱜ ᱢᱮᱥᱟ ᱢᱮᱱᱟ᱾ ᱵᱟᱝᱟ, ᱚᱱᱟ ᱫᱚᱵᱚᱱ ᱧᱮᱞ ᱟᱠᱟᱫ ᱵᱟᱝ᱾ ᱟᱪᱪᱷᱟ᱾ ᱟᱪᱪᱷᱟ, ᱟᱫᱷᱟ ᱠᱚᱲᱟ, ᱥᱮ ᱚᱸᱰᱮ ᱠᱟᱹᱥᱤ ᱴᱟᱺᱰᱤ ᱚᱛᱟ ᱫᱟᱲᱮ ᱫᱮᱠᱷᱟᱣ ᱠᱚ ᱛᱟᱵᱚᱱ ᱯᱮ᱾ ᱦᱮᱸ᱾ ᱵᱟᱨ ᱦᱚᱲ ᱜᱟᱱ ᱪᱟᱞᱟᱜ ᱯᱮ᱾ ᱟᱞᱮ ᱨᱮᱱ ᱠᱚᱲᱟ ᱱᱟᱦᱟᱜ ᱠᱚ ᱪᱟᱞᱟᱜ ᱠᱟᱱᱟ᱾ ᱫᱮᱞᱟ, ᱫᱮᱞᱟ᱾ ᱢᱟᱥᱮ ᱠᱚᱲᱟ ᱪᱟᱞᱟᱜ ᱛᱟᱵᱚᱱ ᱯᱮ, ᱩᱱᱠᱤᱱ ᱠᱟᱹᱥᱤ ᱴᱟᱺᱰᱤ ᱚᱛᱟ ᱫᱟᱲᱮ᱾ ᱡᱚᱛᱚ ᱦᱚᱲ ᱯᱮ ᱪᱟᱞᱟᱜᱼᱟ, ᱵᱟᱨ ᱦᱚᱲ ᱜᱮ ᱪᱟᱞᱟᱣ ᱞᱮᱱᱠᱷᱟᱱ ᱜᱮ᱾ ᱧᱮᱞ ᱞᱮᱠᱷᱟᱱ ᱜᱮ᱾ ᱦᱳᱭ, ᱯᱷᱩᱲᱩᱜ ᱠᱚ᱾ ᱵᱟᱹᱦᱩ ᱟᱭ ᱥᱮ ᱵᱮᱱᱟᱣ ᱵᱮᱱ ᱯᱟᱨᱟ, ᱮᱱᱟᱝ ᱨᱤᱧ ᱞᱟᱹᱭ ᱠᱟᱜ ᱵᱮᱱᱟ᱾ ᱟᱞᱮ ᱢᱤᱫᱴᱮᱱ ᱜᱚᱲᱚ ᱫᱟᱲᱟᱢ ᱛᱟᱦᱮᱱ ᱛᱟᱵᱚᱱᱟ᱾ ᱮ, ᱜᱚᱲᱚ ᱫᱟᱲᱟᱢ, ᱚᱠᱟᱭ ᱱᱟᱢ ᱭᱟ? ᱱᱟᱛᱮ ᱦᱤᱡᱩᱜ ᱢᱮ᱾ ᱮᱴᱟᱜ ᱥᱮᱱᱮᱢ ᱢᱚᱦᱰᱟᱜ ᱠᱟᱱᱟ ᱟᱢ ᱫᱚ᱾ ᱢᱤᱫᱴᱮᱱ ᱯᱷᱩᱲᱩᱜ ᱨᱮ᱾ ᱦᱳᱭ᱾ ᱢᱤᱫᱴᱮᱱ ᱧᱮᱞ ᱟᱹᱜᱩᱭᱟ ᱢᱮᱱᱛᱮ᱾ ᱫᱟᱢᱚ ᱵᱷᱟᱹᱴᱤ᱾ ᱦᱳᱭ᱾ ᱢᱤᱫᱴᱮᱱ ᱯᱷᱩᱲᱩᱜ ᱨᱮ᱾ ᱦᱳᱭ᱾ ᱱᱚᱜ ᱱᱚᱣᱟ ᱜᱮ ᱞᱟᱝ ᱵᱟᱠᱚ ᱨᱩᱣᱟᱹᱲ ᱠᱮᱫᱟ᱾ ᱱᱚᱣᱟ ᱫᱚ ᱱᱚᱰᱮ ᱞᱟᱝ ᱱᱚᱣᱟ ᱢᱤᱫᱴᱮᱱ ᱥᱟᱢᱵᱟᱣ ᱢᱮ, ᱱᱚᱣᱟ᱾ ᱵᱟᱝ ᱢᱮᱱᱟᱜ ᱜᱮᱭᱟ᱾ ᱱᱚᱜᱼᱚ ᱚᱱᱛᱮ᱾ ᱱᱚᱜᱼᱚᱭ ᱫᱚ᱾ ᱜᱟᱱᱚᱜᱼᱟ᱾ ᱪᱟᱵᱟ ᱜᱚᱫ ᱟᱠᱟᱱᱟ᱾ ᱚᱱᱛᱮ ᱫᱩᱥᱨᱟᱹ ᱵᱚᱞᱚ ᱡᱚᱝᱟᱜ ᱢᱮ᱾ ᱦᱟᱺᱰᱤ ᱠᱟᱹᱴᱤᱡ ᱟᱹᱜᱩ ᱧᱚᱜ ᱟᱵᱚᱱ ᱢᱮ᱾ ᱟᱪᱪᱷᱟ, ᱴᱷᱤᱠ ᱜᱮᱭᱟ᱾ ᱪᱟᱞᱟᱜ ᱠᱟᱹᱱᱟᱹᱧ᱾ ᱟᱹᱰᱤ ᱞᱚᱜᱚᱱ ᱜᱮ᱾ ᱢᱟᱹᱡᱷᱤ ᱵᱟᱵᱟ, ᱟᱫᱚ ᱱᱚᱜᱼᱚᱭ ᱱᱟᱦᱟᱜ ᱱᱚᱣᱟ ᱞᱟᱝ ᱪᱟᱯᱟᱞ ᱞᱮᱱ ᱫᱚ, ᱟᱫᱚ ᱱᱚᱣᱟ ᱦᱚᱸ ᱱᱟᱦᱟᱜ ᱠᱟᱹᱴᱤᱡ ᱵᱟᱞᱟᱝ ᱨᱚᱯᱚᱲ ᱧᱚᱜ ᱞᱮᱱᱠᱷᱟᱱ ᱱᱟᱦᱟᱜ ᱵᱟᱝ ᱜᱟᱱᱚᱜ ᱠᱟᱱᱟ᱾ ᱪᱮᱫ ᱠᱷᱟᱹᱛᱤᱨ ᱢᱟᱱᱮ ᱦᱟᱹᱴᱤᱧ ᱠᱮᱜᱼᱟ ᱞᱟᱝ? ᱫᱚᱨᱠᱟᱨᱚᱜ ᱠᱟᱱᱟ, ᱦᱮᱸ᱾ ᱟᱫᱚ ᱱᱟᱦᱟᱜ ᱱᱚᱣᱟ ᱫᱚ ᱡᱮᱦᱮᱛᱩ ᱱᱟᱦᱟᱜ ᱞᱤᱧ ᱱᱤᱛᱚᱜ ᱫᱚ ᱱᱟᱦᱟᱜ ᱞᱤᱧ ᱟᱹᱵᱤᱱ ᱴᱷᱮᱱ ᱞᱤᱧ ᱪᱟᱞᱮ ᱠᱟᱱᱟ᱾ ᱟᱫᱚ ᱱᱚᱝᱠᱟ ᱢᱟ ᱱᱟᱦᱟᱜ ᱢᱚᱱᱩᱥᱥᱚ ᱡᱤᱵᱚᱱ ᱨᱮᱢᱟ ᱱᱟᱦᱟᱜ ᱱᱚᱝᱠᱟ ᱢᱟ ᱡᱚᱛᱚ ᱯᱟᱸᱪᱚ ᱜᱚᱴᱤ ᱥᱚᱢᱟᱱ ᱢᱟ ᱱᱟᱦᱟᱜ ᱵᱟᱹᱪᱩᱜ ᱟᱹᱱᱤᱡ᱾ ᱱᱮᱭᱟᱣ ᱦᱚᱸ ᱛᱟᱦᱮᱱ ᱜᱮᱭᱟ, ᱠᱷᱟᱹᱯᱟᱹᱨᱤᱭᱟᱹ ᱦᱚᱸ ᱛᱟᱦᱮᱱ ᱜᱮᱭᱟ, ᱛᱟᱯᱟᱢ ᱦᱚᱸ ᱛᱟᱦᱮᱱ ᱜᱮᱭᱟ, ᱪᱮ ᱵᱟᱝᱟ? ᱦᱳᱭ᱾ ᱟᱫᱚ ᱱᱚᱣᱟ, ᱦᱳᱭ᱾ ᱟᱫᱚ ᱱᱚᱣᱟ ᱠᱚ ᱤᱫᱤ ᱠᱟᱛᱮ ᱫᱚ ᱟᱫᱚ ᱵᱟᱱᱟ ᱦᱚᱲ ᱛᱮᱜᱮ ᱞᱟᱝ ᱧᱮᱞᱟ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱵᱟᱨᱭᱟ ᱢᱟᱹᱡᱷᱤ ᱫᱚᱞᱟᱝ ᱫᱩᱲᱩᱵ ᱟᱠᱟᱱᱟ᱾ ᱦᱳᱭ᱾ ᱟᱫᱚ ᱚᱠᱟ ᱠᱚ ᱡᱤᱱᱤᱥ ᱨᱮᱱᱟᱜ ᱡᱩᱫᱤ ᱚᱱᱟ ᱵᱟᱞᱟᱝ ᱫᱟᱲᱮᱭᱟᱜ ᱠᱟᱱᱟ, ᱩᱱ ᱡᱚᱦᱚᱜ ᱫᱚᱞᱟᱝ, ᱦᱳᱭ, ᱦᱳᱭ, ᱫᱩ ᱫᱮᱞᱟᱜ ᱟᱞᱟᱝ᱾ ᱚᱱᱟ ᱫᱚ ᱵᱟᱱᱟᱨ ᱢᱟᱹᱡᱷᱤ ᱛᱮᱜᱮ ᱧᱮᱞ ᱠᱟᱛᱮ᱾ ᱦᱳᱭ, ᱦᱳᱭ᱾ ᱮᱠᱞᱟ ᱫᱚ ᱵᱟᱢ ᱫᱟᱲᱮᱭᱟᱜ ᱠᱷᱟᱱ ᱫᱚ ᱪᱮᱫ ᱮᱢ ᱪᱤᱠᱟᱹᱭᱟ? ᱢᱟᱹᱡᱷᱤ ᱦᱚᱯᱚᱱ ᱫᱚ ᱦᱩᱭᱩᱜᱼᱟ᱾ ᱦᱳᱭ᱾ ᱦᱳᱭ᱾ ᱤᱭᱟᱹ ᱛᱟᱞᱟᱝ, ᱫᱩᱲᱩᱵ ᱪᱮᱛᱟᱱ ᱴᱚᱞᱟ ᱢᱟᱹᱡᱷᱤ, ᱞᱟᱛᱟᱨ ᱴᱚᱞᱟ ᱢᱟᱹᱡᱷᱤ᱾ ᱚᱱᱛᱮ ᱮᱦᱚᱵ ᱦᱟᱛᱟᱲ ᱟᱞᱟᱝ᱾ ᱦᱳᱭ, ᱞᱟᱹᱭ ᱵᱷᱮᱡᱟ ᱟᱠᱟᱫ ᱠᱚᱣᱟ᱾ ᱵᱷᱮᱡᱟ ᱟᱠᱟᱫ ᱠᱚᱣᱟᱞᱤᱧ᱾ ᱦᱮᱸ᱾ ᱟᱫᱚ ᱱᱤᱛᱚᱜ ᱫᱚ ᱠᱟᱹᱢᱤ ᱫᱚ ᱪᱟᱵᱟᱜ, ᱚᱱᱟ ᱫᱚ ᱦᱟᱹᱱᱤ ᱜᱟᱹᱰᱤᱭᱟᱱ ᱩᱱᱤ ᱦᱤᱡᱩᱜ ᱠᱟᱱᱟᱭ, ᱩᱱᱤ ᱚᱱᱛᱮ ᱤᱫᱤᱭᱟᱭ ᱢᱮ᱾ ᱦᱟᱱᱟ ᱠᱟᱛᱷᱟ ᱠᱚᱫᱚ ᱚᱱᱛᱮ ᱵᱤᱱ ᱯᱚᱠᱟᱣ ᱠᱮᱫ ᱛᱟᱵᱚᱱᱟ? ᱦᱚᱸ, ᱯᱚᱠᱟᱣ ᱠᱟᱜ, ᱵᱷᱮᱡᱟ ᱟᱠᱟᱫ ᱠᱚᱣᱟ᱾ ᱵᱟᱵᱚᱱ ᱰᱮᱨᱤᱭᱟ, ᱞᱚᱜᱚᱱ ᱞᱚᱜᱚᱱ ᱵᱚᱱ ᱠᱟᱹᱢᱤ᱾ ᱦᱳᱭ, ᱱᱚᱰᱮ ᱜᱮᱵᱚᱱ ᱠᱟᱹᱢᱤ ᱤᱫᱤᱭᱟ᱾ ᱥᱚᱛ ᱠᱟᱹᱢᱤ ᱦᱚᱲ ᱠᱟᱱᱟ ᱵᱚᱱ᱾ ᱦᱳᱭ, ᱦᱳᱭ, ᱦᱳᱭ᱾ ᱦᱳᱭ, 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 ᱨᱟᱥᱮ᱾ ᱭᱟ, ᱵᱮᱥ ᱯᱷᱟᱨᱪᱟ ᱧᱚᱜ ᱢᱮ ᱡᱮ᱾ ᱜᱟᱱᱚᱜ ᱞᱮᱠᱟ ᱵᱟ᱾ ᱦᱳᱭ᱾ ᱦᱳᱭ, ᱚᱱᱟ ᱢᱟ ᱢᱮᱱᱟᱜ ᱛᱟᱵᱚᱱ ᱫᱚ᱾ ᱱᱤᱦᱟᱹᱛᱤ᱾ ᱟᱫᱚ ᱟᱨ ᱢᱤᱫᱴᱮᱱ ᱠᱟᱛᱷᱟ ᱦᱟᱸᱜ, ᱟᱫᱚ ᱢᱤᱫᱴᱮᱱ ᱜᱟᱹᱰᱭᱟᱹ ᱚᱠᱟ ᱥᱮᱫ ᱨᱮ, ᱟᱫᱚ ᱩᱱᱠᱩ ᱠᱚᱦᱚᱸ ᱛᱚ ᱠᱟᱹᱢᱤ ᱤᱫᱤᱭᱟ, ᱢᱮᱱᱟᱜ ᱠᱚ ᱠᱷᱟᱱ ᱢᱟ ᱚᱱᱠᱟ ᱜᱮᱵᱚᱱ ᱠᱟᱹᱢᱤ ᱤᱫᱤᱭᱟ᱾ ᱦᱳᱭ, ᱱᱚᱰᱮ ᱠᱟᱹᱴᱤᱡ ᱵᱚ ᱵᱮᱨᱮᱫ ᱧᱚᱜ ᱞᱮᱱ ᱜᱮ᱾ ᱟᱨ ᱱᱚᱰᱮ ᱵᱟᱵᱚ ᱵᱮᱨᱮᱫ ᱟᱠᱟᱱ ᱫᱚ᱾ ᱵᱟᱵᱚ ᱵᱮᱨᱮᱫ ᱟᱠᱟᱱ ᱫᱚ᱾ ᱱᱚᱰᱮ ᱟᱵᱚ ᱴᱷᱮᱱ ᱠᱟᱛᱷᱟ ᱛᱟᱦᱮᱱᱟ᱾ ᱟᱵᱚ ᱵᱚᱱ ᱵᱮᱨᱮᱫᱼᱟ, ᱤᱱᱟᱹ ᱛᱮ ᱱᱚᱰᱮ ᱵᱚᱱ ᱵᱮᱨᱮᱫᱼᱟ᱾ ᱛᱟᱯᱚᱨᱮ ᱢᱤᱫ ᱰᱚᱸᱰᱮᱠ ᱵᱮᱨᱮᱫ ᱧᱚᱜ ᱛᱟᱞᱟᱝ ᱢᱮᱥᱮ᱾ ᱩᱭᱦᱟᱹᱨ ᱧᱚᱜ ᱠᱟᱛᱮ ᱞᱟᱹᱭ ᱟᱠᱚ ᱛᱟᱞᱟᱝ ᱢᱮ᱾ ᱱᱚᱰᱮ ᱠᱷᱚᱱᱟᱜ ᱵᱮᱨᱮᱫ᱾ ᱵᱟᱝ᱾ ᱦᱳᱭ᱾ ᱦᱳᱭ, ᱟᱫᱚ ᱟᱹᱰᱤ ᱞᱚᱜᱚᱱ᱾ ᱟᱫᱚ ᱩᱱᱠᱩ ᱠᱚ ᱪᱷᱩᱴᱤᱱᱚᱜᱼᱟ᱾ ᱦᱚᱸ, ᱟᱹᱰᱤ ᱞᱚᱜᱚᱱ ᱠᱟᱹᱢᱤ ᱪᱟᱵᱟ ᱜᱚᱫ ᱠᱟᱜ ᱠᱚ, ᱡᱚᱲᱟᱣ ᱵᱚ ᱵᱚᱫᱚᱞ ᱠᱮᱫ ᱛᱮ ᱠᱟᱹᱢᱤ ᱡᱚᱲᱟᱣ ᱵᱚ ᱵᱚᱫᱚᱞ ᱠᱮᱫ ᱛᱮ ᱪᱟᱵᱟᱭᱮᱱᱟ᱾ ᱦᱮᱸ, ᱞᱟᱯᱮ᱾ ᱦᱳᱭ, ᱱᱚᱰᱮ ᱫᱚ ᱵᱟᱝᱟ, ᱠᱩᱞᱦᱤ ᱥᱮᱫ᱾ ᱚᱸᱰᱮ ᱠᱷᱚᱱ ᱨᱩᱣᱟᱹᱲ ᱛᱮ᱾ ᱦᱳᱭ᱾ ᱦᱳᱭ᱾ ᱠᱩᱲᱟᱹ ᱵᱟᱹᱵᱩ᱾ ᱦᱳᱭ, ᱦᱟᱹᱴᱤᱧ ᱦᱟᱹᱴᱤᱧ, ᱦᱚᱲ ᱵᱚᱱ ᱥᱟᱸᱜᱮ ᱜᱮᱭᱟ, ᱦᱟᱹᱴᱤᱧ ᱦᱟᱹᱴᱤᱧ᱾ ᱟᱨ ᱢᱤᱫᱴᱮᱡ ᱠᱟᱹᱢᱤᱧ ᱞᱟᱹᱭᱟᱢ ᱠᱟᱱᱟ, ᱦᱮᱸ, ᱱᱚᱰᱮ ᱫᱩᱲᱩᱵ ᱢᱮ᱾ ᱢᱟ᱾ ᱚᱱᱟ ᱠᱷᱮᱪᱚ ᱠᱷᱮᱪᱤ ᱧᱟᱢ ᱛᱟᱵᱚᱱ ᱢᱮ᱾ ᱚᱱᱟ ᱫᱚ ᱵᱟᱹᱪᱩᱜᱼᱟ, ᱫᱟᱢᱟ ᱫᱚ᱾ ᱫᱟᱢᱟ ᱤᱧ ᱴᱷᱮᱱ ᱛᱟᱦᱮᱱᱟ᱾ ᱚᱱᱟᱜᱮ ᱱᱤᱛᱚᱜ ᱫᱚ ᱠᱟᱹᱢᱤ ᱫᱚ᱾ ᱦᱩᱲᱩ ᱠᱚ᱾ ᱱᱚᱰᱮ ᱠᱟᱹᱴᱤᱡ ᱪᱩᱞᱩᱝ ᱢᱮᱱᱟᱜ ᱫᱚ, ᱥᱚᱨᱟ ᱦᱟᱹᱰᱤ᱾ ᱵᱟᱝ, ᱚᱱᱟ ᱫᱚ ᱦᱟᱸᱜ ᱠᱟᱹᱢᱤᱭᱮᱫᱼᱟ ᱞᱮ, ᱟᱢ ᱤᱱᱟᱹ ᱫᱚ ᱚᱱᱟ ᱧᱟᱢ ᱠᱟᱜ ᱢᱮᱥᱮ᱾ ᱟᱪᱪᱷᱟ, ᱟᱪᱪᱷᱟ, ᱟᱪᱪᱷᱟ᱾ ᱱᱚᱰᱮ ᱠᱷᱚᱱᱟᱜ ᱞᱮ ᱵᱮᱨᱮᱫᱼᱟ᱾ ᱱᱚᱰᱮ ᱪᱟᱵᱟ ᱠᱟᱜ ᱥᱮ, ᱚᱱᱛᱮ ᱵᱩᱨᱩ ᱠᱚ, ᱚᱸᱰᱮ ᱵᱚᱱ ᱨᱩᱣᱟᱹᱲ ᱠᱟᱱ ᱥᱮ ᱛᱤᱱᱟᱹᱜ ᱪᱟᱞᱟᱜ ᱠᱟᱱᱟ? ᱚᱱᱟ ᱨᱮᱭᱟᱜ ᱴᱟᱭᱤᱢ ᱫᱚ ᱢᱮᱱᱟᱜ ᱜᱮᱭᱟ᱾ ᱟᱵᱚ ᱱᱚᱰᱮ ᱵᱚᱱ ᱪᱟᱵᱟ ᱞᱮᱠᱷᱟᱱ ᱫᱚ᱾ ᱤᱧ ᱫᱚ ᱦᱟᱱᱛᱮ ᱨᱮ ᱢᱮᱱᱟᱜᱼᱟ, ᱤᱧ ᱫᱚ ᱦᱟᱱᱮ ᱱᱚᱣᱟ ᱴᱚᱞᱟ ᱨᱤᱱᱤᱡ ᱦᱚᱲ ᱫᱚᱧ ᱵᱟᱝ ᱠᱟᱱ, ᱤᱧ ᱫᱚ ᱟᱨ ᱢᱤᱫᱴᱮᱱ ᱴᱚᱞᱟ ᱨᱤᱱᱤᱡ ᱠᱟᱹᱱᱟᱹᱧ᱾ ᱦᱳᱭ, ᱦᱟᱱᱟ, ᱤᱱᱟᱹ ᱫᱚ ᱦᱩᱭᱩᱜ ᱰᱩᱵᱟᱹ ᱴᱚᱞᱟ ᱨᱤᱱᱤᱡ᱾ ᱟᱫᱚ᱾ ᱰᱩᱵᱟᱹᱱ ᱴᱚᱞᱟ᱾ ᱦᱳᱭ, ᱰᱩᱵᱟᱹ ᱴᱚᱞᱟ᱾ ᱤᱧ ᱫᱚ ᱰᱩᱵᱟᱹ ᱴᱚᱞᱟ᱾ ᱯᱩᱭᱞᱩ ᱜᱤᱧ ᱦᱮᱡ ᱟᱠᱟᱱᱟ᱾ ᱵᱟᱠᱷᱟᱱ ᱤᱧ ᱫᱚ ᱢᱮᱱᱟᱜᱼᱟ᱾ ᱫᱮᱭᱟ ᱛᱮ ᱵᱮᱱ ᱟᱹᱜᱩ ᱠᱟᱜ, ᱟᱵᱚ ᱠᱚ ᱧᱩ ᱵᱟᱲᱟ ᱦᱟᱛᱟᱲᱟ ᱠᱟᱜ᱾ ᱦᱳᱭ, ᱚᱱᱟ ᱠᱚ ᱪᱚᱯᱚᱡ ᱵᱟᱲᱟ ᱦᱟᱛᱟᱲᱟ᱾ ᱦᱳᱭ, ᱥᱤᱠᱲᱤᱡ ᱠᱚᱠᱚ ᱟᱹᱪᱩᱨᱚᱜ ᱠᱟᱱᱟ᱾ ᱵᱩᱨᱩ ᱫᱤᱥᱚᱢ ᱠᱟᱛᱷᱟ ᱥᱮ? ᱵᱩᱨᱩ ᱫᱤᱥᱚᱢ ᱠᱟᱛᱷᱟ ᱠᱟᱱᱟ᱾ ᱟᱫᱚ ᱥᱤᱠᱲᱤᱡ ᱠᱚ ᱞᱟᱜᱟᱣᱟ᱾ ᱦᱳᱭ᱾ ᱩᱫᱤ ᱞᱚᱜᱚᱱ᱾ ᱱᱚᱛᱮ ᱢᱤᱫᱴᱟᱝ᱾ ᱦᱮᱸ, ᱦᱮᱸ, ᱦᱮᱸ᱾ ᱚᱠᱟ ᱥᱮᱱ ᱵᱤᱱ ᱪᱟᱞᱟᱣᱮᱱᱟ? ᱚᱠᱟ ᱥᱮᱱ ᱵᱤᱱ ᱪᱟᱞᱟᱣᱮᱱᱟ? ᱵᱟᱠᱷᱟᱱ ᱟᱹᱪᱩᱨᱚᱜ ᱟᱹᱞᱤᱧ ᱫᱚ᱾ ᱱᱚᱰᱮ ᱫᱚᱦᱚᱭ ᱵᱤᱱ, ᱱᱚᱰᱮ ᱫᱚᱦᱚᱭ ᱵᱤᱱ᱾ ᱟᱫᱚ ᱢᱟᱥᱮ, ᱯᱚᱨᱮ ᱫᱚ ᱜᱚᱢᱠᱮ᱾ ᱟᱫᱚ ᱢᱟ ᱟᱹᱱᱴᱤᱭᱟᱵᱚᱱ ᱢᱟ ᱟᱢ ᱜᱮ᱾ ᱦᱮᱸ, ᱪᱮᱫᱚᱜ ᱢᱮ᱾ ᱦᱳᱭ, ᱢᱟ᱾ ᱦᱚᱲ ᱫᱚᱞᱤᱧ ᱜᱚᱲᱚ᱾ ᱱᱚᱣᱟ ᱫᱚᱠᱚ ᱢᱮᱛᱟᱜᱼᱟ ᱥᱚᱭᱞᱟ ᱦᱟᱺᱰᱤ᱾ ᱦᱳᱭ, ᱱᱚᱣᱟ ᱫᱚ ᱠᱚᱨᱟᱣ᱾ ᱪᱮᱛᱟᱱ ᱴᱚᱞᱟ ᱞᱟᱛᱟᱨ ᱴᱚᱞᱟ ᱢᱟᱹᱡᱷᱤ ᱛᱤᱠᱤᱱ ᱵᱤᱵᱟᱹᱫ ᱟᱠᱟᱱ᱾ ᱦᱳᱭ, ᱦᱳᱭ, ᱦᱳᱭ᱾ ᱢᱟ, ᱢᱟ, ᱢᱟ᱾ ᱫᱩᱲᱩᱵ ᱢᱮ᱾ ᱫᱩᱲᱩᱵ ᱢᱮ ᱵᱟᱹᱵᱩ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱵᱟᱝᱟ, ᱵᱷᱟᱹᱫᱩᱲ᱾ ᱚᱯᱮᱡ ᱧᱚᱜᱟᱭᱟᱵᱚᱱ᱾ ᱦᱳᱭ, ᱦᱳᱭ, ᱦᱳᱭ᱾ ᱮᱛᱮ ᱯᱚᱨᱮ ᱚᱱᱟ ᱛᱮᱞᱤᱧ ᱢᱮᱛᱟ ᱵᱤᱱ ᱠᱟᱱᱟ, ᱱᱚᱛᱮ ᱵᱟᱦᱨᱮ ᱨᱮ᱾ ᱪᱮᱛᱟᱱ ᱴᱚᱞᱟ ᱢᱟᱹᱡᱷᱤ ᱞᱟᱛᱟᱨ ᱴᱚᱞᱟ ᱢᱟᱹᱡᱷᱤ᱾ ᱫᱚᱠᱤᱱ ᱵᱤᱵᱟᱹᱫ ᱟᱠᱟᱱ᱾ ᱪᱮᱛᱚᱱ ᱴᱚᱞᱟ, ᱢᱟᱹᱡᱷᱤ ᱞᱟᱛᱟᱨ ᱴᱚᱞᱟ᱾ ᱢᱩᱪᱟᱹᱫ ᱥᱮᱫ ᱩᱭᱦᱟᱹᱨ ᱛᱟᱵᱚᱱ ᱢᱮ᱾ ᱥᱮᱨᱮᱧ ᱢᱟ ᱩᱛᱥᱟᱹ ᱥᱮᱨᱮᱧ ᱠᱟᱱᱟ, ᱦᱟᱸᱰᱮ ᱢᱟ ᱠᱟᱹᱢᱤ ᱢᱟ ᱩᱱᱟᱹᱜ ᱵᱩᱡᱷᱟᱹᱜᱼᱟ᱾ ᱵᱟᱝᱟ, ᱟᱞᱮ ᱞᱮ ᱥᱮᱨᱮᱧ ᱫᱚ᱾ ᱦᱳᱭ, ᱚᱱᱟ ᱜᱮ᱾ ᱛᱚ ᱤᱱᱟᱹᱜ ᱜᱮ, ᱛᱮᱦᱮᱧ ᱫᱚ ᱟᱞᱚᱢ ᱥᱮᱨᱮᱧᱟ᱾ ᱟᱫᱚ ᱛᱮᱦᱮᱧ ᱫᱚ ᱟᱞᱚᱢ ᱥᱮᱨᱮᱧᱟ᱾ ᱱᱚᱣᱟ ᱫᱚ᱾ ᱪᱮᱛᱚᱱ ᱴᱚᱞᱟ, ᱢᱟᱹᱡᱷᱤ ᱞᱟᱛᱟᱨ ᱴᱚᱞᱟ᱾ कैमरा में का धुआं निकलता है। ᱞᱟᱛᱟᱨ ᱴᱚᱞᱟ ᱢᱟᱹᱡᱷᱤ ᱢᱤᱫ ᱴᱩᱠᱩᱡ ᱦᱟᱹᱰᱤᱭᱟᱹ᱾ ᱚᱱᱟ ᱛᱮᱜᱮ ᱩᱱᱠᱤᱱ ᱵᱮᱲᱟ ᱠᱟᱱ᱾ ᱚᱱᱟ ᱛᱮᱜᱮ ᱩᱱᱠᱤᱱ ᱧᱩ ᱵᱮᱲᱟ ᱠᱟᱱ᱾ ᱟᱫᱚ ᱱᱚᱰᱮ ᱧᱮᱞ ᱯᱮ, ᱵᱟᱨ ᱴᱩᱠᱩᱡ ᱦᱩᱭ ᱠᱟᱱ ᱛᱟᱹᱠᱤᱱᱟ ᱥᱮ ᱵᱟᱝ? ᱦᱮᱸ? ᱪᱮᱛᱚᱱ ᱴᱚᱞᱟ ᱢᱟᱹᱡᱷᱤ ᱢᱤᱫ ᱴᱩᱠᱩᱡ ᱦᱟᱹᱨ ᱠᱟᱛᱮ, ᱞᱟᱛᱟᱨ ᱴᱚᱞᱟ ᱢᱟᱹᱡᱷᱤ ᱢᱤᱫ ᱴᱩᱠᱩᱡ ᱦᱟᱹᱨ ᱠᱟᱛᱮ, ᱚᱱᱟ ᱛᱮᱜᱮ ᱠᱤᱱ ᱧᱩ ᱯᱮᱲᱟ᱾ ᱚᱱᱟ ᱛᱮᱜᱮ ᱠᱤᱱ ᱧᱩ ᱯᱮᱲᱟ᱾ ᱚᱱᱠᱟ ᱫᱚ ᱦᱩᱭᱩᱜ ᱜᱮᱭᱟ᱾ ᱵᱟᱝᱟ, ᱟᱫᱚ ᱱᱚᱣᱟ ᱫᱚ ᱟᱵᱚ ᱫᱚ ᱵᱟᱨ ᱴᱩᱠᱩᱡ ᱧᱟᱢ ᱠᱮᱫ ᱥᱮ ᱵᱟᱝᱟ ᱱᱚᱰᱮ? ᱦᱳᱭ᱾ ᱦᱮᱸ? ᱯᱟᱹᱦᱤᱞ ᱞᱮᱠᱟ ᱟᱵᱚ ᱫᱚ ᱵᱟᱹᱴᱤ ᱨᱮᱦᱚᱸ ᱵᱟᱵᱚᱱ ᱨᱟᱦᱟ ᱫᱟᱲᱮᱭᱟᱜᱼᱟ᱾ ᱦᱳᱭ᱾ ᱛᱟᱦᱮᱸ ᱠᱟᱱᱟ, ᱛᱟᱯᱚᱨᱮ ᱠᱚᱲᱟ ᱦᱚᱸᱵᱚᱱ ᱡᱚᱜᱟᱜ ᱵᱚ ᱛᱟᱦᱮᱸ ᱠᱟᱱᱟ᱾ ᱛᱟᱦᱮᱸ ᱠᱟᱱᱟ᱾ ᱟᱫᱚ ᱱᱤᱛᱚᱜ ᱫᱚ ᱠᱟᱹᱴᱤᱡ ᱪᱟᱹᱞᱩ ᱵᱚᱱ᱾ ᱟᱫᱚ ᱱᱤᱛᱚᱜ ᱫᱚ ᱵᱟᱨ ᱢᱟᱹᱡᱷᱤ ᱵᱚᱱ ᱯᱞᱟᱱᱟ ᱥᱮ ᱵᱟᱝ? ᱠᱮᱣ ᱵᱟᱲᱮ ᱥᱮ? ᱠᱮᱣ ᱵᱟᱲᱮ ᱥᱮ? ᱦᱟᱺᱰᱤ ᱧᱩ ᱦᱚᱲ ᱫᱚ᱾ ᱠᱟᱭᱟ ᱠᱷᱚᱭᱚ ᱨᱮᱦᱚᱸ ᱮᱱᱟᱝ ᱡᱚᱦᱚᱜ ᱫᱚ ᱵᱟᱱᱟᱢ᱾ ᱦᱳᱭ᱾ ᱦᱳᱭ, ᱛᱤᱱᱟᱹᱜ ᱮᱱᱟᱝ ᱠᱷᱚᱱ ᱵᱚᱱ ᱟᱹᱜᱩ ᱟᱠᱟᱫ, ᱤᱱᱟᱹᱜ ᱫᱚ ᱡᱟᱦᱟᱸ ᱞᱮᱠᱟ ᱨᱮᱦᱚᱸ ᱚᱸᱰᱮ ᱫᱚᱵᱚᱱ ᱥᱮᱴᱮᱨ ᱜᱮᱭᱟ᱾ ᱥᱮᱴᱮᱨ ᱧᱚᱜ ᱠᱟᱜ ᱠᱟᱱ ᱜᱮᱭᱟ᱾ ᱟᱫᱚ ᱚᱱᱟ ᱜᱮ ᱵᱟ ᱤᱧ ᱢᱮᱱᱟ, ᱱᱚᱜᱼᱚ ᱱᱚᱝᱠᱟ ᱠᱚ ᱟᱞᱮ ᱠᱚᱞᱮ ᱫᱟᱬᱟ ᱵᱟᱲᱟ ᱚᱱᱟ ᱢᱟ ᱟᱫᱚ ᱨᱟᱦᱟ ᱵᱟᱲᱟ ᱡᱚᱝᱟᱜ᱾ ᱠᱷᱟᱲᱮ ᱠᱷᱚᱲᱮ ᱨᱮᱦᱚᱸ ᱚᱠᱟ ᱩᱭᱦᱟᱹᱨᱟ ᱚᱱᱟ᱾ ᱟᱫᱚ ᱮᱱᱟᱝ ᱠᱷᱚᱱ ᱜᱮ ᱦᱟᱸᱜ ᱱᱚᱣᱟ ᱢᱟᱵᱚᱱ ᱫᱚᱦᱚ ᱥᱟᱹᱨᱤ ᱦᱟᱣ ᱫᱚᱭ ᱧᱟᱢ ᱠᱮᱫᱮᱭᱟ᱾ ᱮᱭ, ᱜᱚᱲᱚᱢ ᱦᱟᱲᱟᱢ ᱛᱟᱵᱚᱱ᱾ ᱚᱱᱛᱮ ᱟᱵᱚ ᱠᱚᱨᱮᱱ ᱵᱟᱵᱟ ᱠᱚ ᱠᱤ ᱜᱚᱲᱚᱢ ᱦᱟᱲᱟᱢ ᱠᱚ, ᱫᱟᱫᱟ ᱦᱟᱲᱟᱢ ᱠᱚ, ᱟᱫᱚ ᱠᱚ ᱜᱚᱲ ᱡᱚᱦᱟᱨ ᱵᱟᱲᱟᱭ᱾ ᱩᱱᱠᱩ ᱜᱮᱠᱚ ᱛᱮᱭᱟᱨ ᱦᱚᱴᱚ ᱟᱠᱟᱫ ᱵᱚᱱᱟ, ᱩᱱᱠᱩ ᱜᱮᱠᱚ ᱵᱮᱱᱟᱣ ᱟᱠᱟᱫ ᱵᱚᱱᱟ᱾ ᱦᱳᱭ᱾ ᱟᱫᱚ ᱱᱤᱛᱚᱜ ᱫᱚᱵᱚ ᱵᱮᱱᱟᱣᱮᱫᱼᱟ᱾ ᱱᱚᱣᱟ ᱫᱚ ᱮᱱᱟᱝᱟᱜ ᱛᱟᱵᱚᱱ᱾ ᱦᱳᱭ, ᱦᱳᱭ᱾ ᱚᱱᱟ ᱟᱹᱲᱩ ᱯᱟᱹᱴᱩᱵ ᱧᱟᱢᱟ᱾ ᱵᱟᱝ ᱧᱟᱢᱚᱜᱼᱟ᱾ ᱱᱤᱦᱟᱹᱛᱤ᱾ ᱵᱟᱭ ᱜᱟᱱᱚᱜᱼᱟ᱾ ᱟᱞᱮ ᱱᱚᱛᱮ ᱠᱷᱚᱱ ᱵᱟᱦᱟ ᱞᱮ ᱤᱫᱤᱭᱟ, ᱢᱮᱱᱠᱷᱟᱱ ᱟᱯᱮ ᱦᱚᱸ ᱚᱱᱛᱮ ᱠᱷᱚᱱ ᱦᱚᱸᱯᱮ ᱵᱟᱦᱟ ᱯᱮ ᱟᱹᱜᱩ ᱤᱫᱤᱭᱟ᱾ ᱚᱱᱟ ᱢᱟ ᱚᱱᱠᱟ ᱮᱱᱟᱝ ᱜᱮ ᱜᱟᱱᱚᱜ ᱠᱟᱱ ᱫᱚ᱾ ᱚᱱᱟ ᱢᱟ ᱯᱟᱨᱟ ᱚᱵᱚᱭ ᱯᱚᱠᱠᱷᱚ ᱵᱚᱱ ᱪᱟᱹᱞᱩ ᱠᱮᱫ᱾ ᱦᱳᱭ᱾ ᱱᱚᱜᱼᱚ ᱱᱚᱝᱠᱟ ᱱᱚᱝᱠᱟ ᱛᱮᱜᱮ ᱱᱟᱜ ᱪᱟᱞᱟᱣ ᱦᱮᱡ ᱵᱟᱲᱟ ᱛᱮᱜᱮ ᱚᱱᱠᱟ ᱜᱮᱵᱚ ᱪᱟᱹᱞᱩ ᱞᱮᱱ ᱮᱱᱟᱝ ᱜᱮ ᱜᱟᱱᱚᱜᱼᱟ᱾ ᱦᱮᱸ᱾ ᱚᱠᱚᱭᱟᱜ ᱪᱚ ᱱᱟᱦᱟᱜ ᱚᱠᱟ ᱞᱮᱠᱟ ᱢᱮᱫ ᱨᱩᱠᱩᱲ ᱜᱚᱫᱚᱜᱼᱟ ᱢᱮᱱᱟᱜᱼᱟ, ᱚᱠᱚ᱾ ᱦᱮᱸ, ᱦᱮᱸ, ᱦᱮᱸ᱾ ᱱᱚᱜᱼᱚ ᱱᱚᱰᱮ ᱠᱷᱟᱱ ᱱᱚᱰᱮ ᱪᱤᱱ ᱵᱟᱦᱟ ᱢᱮᱱᱟᱜᱼᱟ, ᱦᱳᱭ᱾ ᱚᱱᱠᱟ ᱚᱱᱠᱟ ᱛᱮᱜᱮ᱾ ᱟᱫᱚ ᱵᱟᱦᱟ, ᱵᱟᱦᱟ ᱜᱩᱲᱥᱟᱹᱲ ᱞᱮᱱᱠᱷᱟᱱ ᱵᱷᱟᱶᱟᱨ ᱫᱚᱭ ᱟᱹᱪᱩᱨᱚᱜ ᱜᱮᱭᱟ᱾ ᱟᱹᱪᱩᱨᱚᱜ ᱜᱮᱭᱟ᱾ ᱵᱟᱦᱟ ᱵᱟᱝ ᱜᱩᱲᱥᱟᱹᱲᱚᱜ ᱵᱷᱳᱨ ᱫᱚ ᱵᱷᱟᱶᱟᱨ ᱵᱟᱭ ᱟᱹᱪᱩᱨᱚᱜᱼᱟ᱾ ᱟᱨ ᱚᱱᱠᱟ ᱠᱟᱛᱷᱟ᱾ ᱦᱳᱭ᱾ ᱱᱚᱛᱮ ᱠᱷᱚᱱ ᱦᱚᱸ ᱵᱟᱦᱟᱭ ᱪᱟᱞᱟᱜ ᱠᱟᱱ ᱠᱷᱟᱱ, ᱦᱟᱱᱛᱮ ᱠᱷᱚᱱ ᱦᱚᱸ, ᱱᱚᱛᱮ ᱠᱷᱚᱱ ᱦᱚᱸ ᱵᱷᱟᱶᱟᱨ ᱫᱚᱠᱚ ᱪᱟᱞᱟᱜ ᱜᱮᱭᱟ ᱠᱚ, ᱪᱟᱞᱟᱜ ᱜᱮᱭᱟ ᱠᱚ᱾ ᱟᱹᱪᱩᱨ ᱟᱹᱪᱩᱨ ᱛᱮ ᱡᱩᱫᱤ ᱚᱱᱟ ᱦᱚᱸ ᱡᱩᱫᱤ ᱚᱱᱛᱮ ᱨᱮ ᱢᱟᱜᱚᱜᱼᱟ, ᱛᱟᱦᱚᱞᱮ ᱵᱟᱫᱷᱚᱜ ᱜᱮᱭᱟ᱾ ᱵᱟᱫᱷᱚᱜ ᱜᱮᱭᱟ, ᱟᱨᱦᱚᱸ ᱫᱩᱲᱩᱵ ᱛᱮ ᱦᱩᱭᱩᱜ ᱜᱮ ᱛᱟᱵᱚᱱᱟ᱾ ᱩᱱ ᱡᱚᱦᱚᱜ ᱦᱚᱸ ᱟᱨᱦᱚᱸ ᱱᱚᱝᱠᱟ ᱜᱮ ᱦᱟᱸᱜ ᱵᱚᱱ ᱚᱸᱰᱮ ᱠᱷᱚᱱ ᱡᱩᱫᱤ ᱟᱨᱦᱚᱸ ᱱᱚᱣᱟ ᱠᱷᱚᱱ ᱵᱚᱱ ᱚᱞᱜᱟᱭ ᱛᱮᱫᱚ, ᱚᱱᱟ ᱠᱟᱛᱮ ᱢᱟᱵᱚᱱ ᱨᱚᱯᱚᱲ ᱫᱟᱯᱨᱟᱢᱚᱜᱼᱟ᱾ ᱵᱟᱝᱟ, ᱚᱱᱛᱮ ᱫᱚ ᱵᱟᱵᱚᱱ ᱞᱟᱜᱟᱣᱟ᱾ ᱟᱫᱚ ᱮᱱᱟᱝ ᱦᱟᱸᱜ ᱚᱱᱮ ᱵᱟᱵᱚ ᱛᱷᱩᱛᱤ ᱧᱚᱜ ᱞᱮᱭᱟ᱾ ᱦᱳᱭ᱾ ᱟᱫᱚ ᱦᱟᱸᱜ ᱱᱚᱰᱮ ᱦᱟᱸᱜ ᱚᱠᱟ ᱠᱚ ᱯᱤᱯᱟᱹᱭᱮᱱᱟ ᱛᱟᱦᱮᱱ ᱦᱟᱸᱜ ᱟᱹᱵᱤᱱ ᱦᱟᱸᱜ ᱵᱟᱹᱵᱤᱱ ᱞᱟᱹᱭ ᱫᱟᱲᱮᱭᱟᱜᱼᱟ᱾ ᱟᱫᱚ ᱚᱱᱠᱟ ᱜᱮ᱾ ᱟᱫᱚ ᱚᱠᱟ ᱡᱟᱭᱜᱟ ᱨᱮ ᱟᱢ ᱫᱚ ᱮᱱᱟᱝ ᱮᱢ ᱠᱚᱨᱟᱣ, ᱚᱱᱟ ᱡᱟᱭᱜᱟ ᱨᱮᱫᱚ ᱚᱸᱰᱮ ᱠᱚᱨᱟᱣ᱾ ᱠᱚᱨᱟᱣ ᱢᱮ, ᱦᱳᱭ, ᱦᱳᱭ, ᱦᱳᱭ᱾ ᱠᱤᱱᱛᱩ ᱟᱹᱞᱤᱧ ᱪᱟᱞᱟᱣᱮᱱᱟ ᱠᱤᱱ, ᱫᱚᱥᱟᱨ ᱦᱤᱞᱳᱜ ᱠᱷᱟᱱ ᱟᱨᱦᱚᱸ ᱠᱤᱱ ᱦᱮᱡ ᱮᱱᱟ᱾ ᱟᱨᱦᱚᱸ ᱱᱚᱰᱮ ᱞᱮ ᱜᱟᱞᱢᱟᱨᱟᱣ ᱠᱤᱱᱟ, ᱤᱱᱟᱹ ᱠᱟᱛᱷᱟ ᱠᱤᱱᱛᱩ ᱟᱹᱠᱤᱱ ᱦᱚᱸᱛᱚ ᱢᱟᱱᱮ ᱚᱸᱰᱮ ᱜᱮᱠᱤᱱ ᱩᱞᱟᱹᱴ ᱩᱞᱟᱹᱴ ᱯᱟᱞᱟᱴ ᱮᱱᱟ᱾ ᱟᱨᱦᱚᱸ ᱫᱚᱥᱟᱨ ᱦᱤᱞᱳᱜ ᱠᱷᱟᱱ ᱠᱤᱱ ᱦᱮᱡ ᱮᱱᱟ᱾ ᱵᱟᱹᱠᱤᱱ ᱜᱟᱱ ᱫᱟᱲᱮᱭᱟᱜ ᱛᱮ ᱟᱨᱦᱚᱸ ᱠᱚ ᱢᱟᱹᱡᱷᱤ ᱥᱚᱦᱚ ᱠᱚ ᱦᱮᱡ ᱮᱱᱟ ᱠᱚ, ᱱᱚᱝᱠᱟ ᱢᱤᱫᱴᱮᱱ ᱜᱟᱹᱰᱤ ᱠᱚ ᱴᱷᱤᱠ ᱠᱮᱜᱼᱟ ᱠᱚ, ᱟᱫᱚ ᱥᱟᱸᱜᱮ ᱧᱚᱜ ᱠᱚ ᱦᱮᱡ ᱮᱱᱟ᱾ ᱥᱟᱸᱜᱮ ᱧᱚᱜ, ᱴᱚᱞᱟ ᱥᱟᱨᱟ᱾ ᱴᱚᱞᱟ ᱥᱟᱨᱟ ᱠᱚ ᱦᱮᱡ ᱮᱱᱟ ᱟᱫᱚ᱾ ᱟᱫᱚ ᱟᱞᱮ ᱢᱟ ᱤᱱᱟᱹ ᱠᱷᱚᱱ ᱢᱟ ᱵᱟᱞᱮ ᱯᱟᱨᱚᱢ ᱫᱟᱲᱮᱭᱟᱜᱼᱟ᱾ ᱵᱚᱨᱚᱝ ᱵᱟᱞᱮ ᱮᱢᱚᱜᱼᱟ᱾ ᱦᱳᱭ᱾ ᱵᱟᱯᱮ ᱮᱢᱟ ᱞᱮᱭᱟ, ᱮᱱᱦᱚᱸᱞᱮ ᱵᱟᱝᱟ᱾ ᱵᱟᱝᱟ ᱜᱮ᱾ ᱟᱫᱚ ᱱᱟᱛᱮ ᱟᱞᱮ ᱢᱟᱞᱮ ᱯᱟᱹᱪᱷᱞᱟᱹᱜ ᱠᱟᱱ ᱜᱮᱭᱟ᱾ ᱟᱫᱚ ᱱᱟᱛᱮ ᱟᱨᱟᱬ ᱜᱤᱰᱤ ᱥᱮᱱ ᱞᱮᱠᱟ ᱦᱚᱸᱞᱮ ᱢᱚᱱᱮᱭᱮᱜᱼᱟ᱾ ᱟᱫᱚ ᱟᱨᱟᱬ ᱫᱚ ᱵᱟᱫᱷᱮ ᱛᱮᱢ ᱜᱤᱰᱤᱭᱟ ᱥᱮ? ᱭᱟ, ᱟᱹᱵᱤᱱ ᱢᱟᱵᱤᱱ ᱧᱟᱯᱟᱢ ᱴᱷᱤᱠ ᱟᱠᱟᱱ ᱵᱟᱹᱵᱩ᱾ ᱵᱟᱵᱚᱱ ᱮᱢᱟ ᱠᱚᱣᱟ᱾ ᱵᱚᱨᱚᱝ ᱵᱟᱝ ᱦᱩᱭ ᱦᱚᱪᱚᱜᱼᱟ᱾ ᱵᱚᱨᱚᱝ ᱵᱟᱝ ᱦᱩᱭ ᱦᱚᱪᱚᱜᱼᱟ᱾ ᱦᱮᱸ, ᱠᱟᱞᱚᱢ ᱵᱚᱱ ᱧᱮᱞᱟ᱾ ᱱᱚᱣᱟ ᱫᱚ ᱱᱟᱜ ᱢᱟᱲᱟᱝ ᱛᱮᱜᱮ ᱧᱟᱯᱟᱢ ᱦᱮᱡ ᱟᱠᱟᱱᱟ, ᱢᱟᱱᱮ ᱫᱩᱥᱨᱟᱹ ᱛᱮᱞᱮ ᱵᱟᱯᱞᱟᱜ ᱦᱮᱡ ᱠᱟᱱᱟ, ᱢᱟᱱᱮ ᱥᱟᱹᱜᱩᱱ ᱵᱟᱯᱞᱟ ᱟᱠᱟᱫ ᱞᱮ ᱫᱩᱥᱨᱟᱹ ᱛᱮ᱾ ᱫᱩᱥᱨᱟᱹ ᱥᱟᱹᱜᱩᱱ ᱵᱟᱯᱞᱟᱭᱮᱫᱼᱟ ᱞᱮ᱾ ᱥᱟᱹᱜᱩᱱ ᱵᱟᱯᱞᱟ᱾